ᱵᱷᱮᱜᱟᱨ ᱵᱷᱮᱜᱟᱨ᱾ ᱟᱞᱚᱯᱮ ᱧᱩᱛᱩᱢ ᱵᱟᱲᱟ ᱠᱚᱣᱟ, ᱵᱮᱠᱟᱨ ᱡᱟᱦᱮᱨ ᱵᱚᱸᱜᱟ ᱧᱩᱛᱩᱢ ᱠᱟᱛᱮ ᱵᱚᱫᱱᱟᱢ ᱟᱞᱚᱯᱮ ᱵᱚᱫᱱᱟᱢ ᱠᱚᱣᱟ᱾ ᱩᱱᱠᱩ ᱫᱚ ᱡᱟᱦᱮᱨ ᱵᱚᱸᱜᱟ ᱫᱚ ᱵᱚᱫᱱᱟᱢ ᱟᱯᱮ ᱜᱮᱯᱮ ᱵᱚᱫᱱᱟᱢᱮᱫ ᱠᱚᱣᱟ, ᱧᱩᱛᱩᱢ ᱦᱟᱞᱟᱝ ᱠᱟᱛᱮ ᱮᱠᱫᱚᱢ ᱢᱩᱨᱛᱤ ᱛᱩᱨᱛᱤ ᱯᱮ ᱥᱚᱡᱷᱮ ᱠᱟᱠᱚ ᱠᱟᱱᱟ᱾ ᱥᱟᱹᱨᱤ ᱫᱷᱚᱨᱚᱢ ᱨᱮᱱ ᱵᱚᱸᱜᱟ ᱫᱚ ᱩᱱᱠᱩ ᱫᱚ ᱵᱟᱝ ᱠᱟᱱᱟ ᱠᱚ ᱵᱚᱭᱦᱟ, ᱩᱱᱠᱩ ᱫᱚ ᱥᱟᱨᱱᱟ ᱫᱷᱚᱨᱚᱢ ᱨᱮᱱ ᱠᱟᱱᱟ ᱠᱚ᱾ ᱠᱩᱲᱤ, ᱟᱢ ᱢᱮᱱ ᱠᱟᱫᱟᱢ ᱠᱩᱲᱤ ᱠᱚ ᱫᱟᱞᱚᱵᱟ, ᱟᱨ ᱠᱩᱲᱤ ᱠᱚ ᱛᱟᱦᱞᱮ ᱩᱱᱠᱩ ᱫᱚ ᱠᱩᱲᱤ ᱠᱚᱯᱮ ᱱᱟᱭᱠᱮ ᱠᱚ ᱛᱟᱵᱚᱱ ᱯᱮ, ᱱᱟᱭᱠᱮ ᱠᱚ, ᱩᱱᱠᱩ ᱠᱩᱲᱤ ᱜᱮ ᱱᱟᱭᱠᱮ ᱠᱚ ᱠᱟᱹᱢᱤ ᱦᱚᱪᱚ ᱠᱚ ᱛᱟᱵᱚᱱ ᱯᱮ᱾ ᱦᱮᱸ? ᱚᱱᱟ ᱫᱚ ᱟᱞᱮ ᱥᱟᱹᱨᱤ ᱫᱷᱚᱨᱚᱢ ᱨᱮᱫᱚ ᱵᱟᱹᱱᱩᱜᱼᱟ᱾ ᱟᱞᱮ ᱥᱟᱹᱨᱤ ᱫᱷᱚᱨᱚᱢ ᱫᱚ ᱚᱱᱠᱟᱱ ᱚᱯᱥᱮᱱ ᱵᱟᱹᱱᱩᱜᱼᱟ, ᱟᱞᱮ ᱫᱚ ᱠᱚᱲᱟ ᱜᱮᱞᱮ ᱵᱚᱸᱜᱟᱭᱟ᱾ ᱚ, ᱛᱚᱵᱮ ᱚᱱᱟ ᱜᱮᱛᱚ, ᱚᱱᱟ ᱞᱟᱹᱭ ᱵᱤᱱ ᱡᱮ ᱟᱞᱮ ᱫᱚ ᱚᱱᱟ ᱵᱟᱞᱮ ᱵᱟᱛᱟᱣᱟ, ᱚᱱᱠᱟ ᱞᱟᱹᱭ ᱦᱚᱪᱚᱭ ᱵᱤᱱ᱾ ᱚᱱᱟ ᱵᱟᱹᱵᱤᱱ ᱵᱟᱛᱟᱣᱟ, ᱚᱱᱟ ᱫᱚ ᱟᱹᱵᱤᱱᱟᱜ ᱵᱮᱠᱛᱤᱜᱚᱛᱚ ᱵᱮᱯᱟᱨ ᱠᱟᱱᱟ᱾ ᱟᱞᱮ ᱫᱚ ᱠᱩᱲᱤ ᱪᱮᱫ ᱮᱢ ᱵᱚᱸᱜᱟ ᱦᱚᱪᱚᱭᱮᱭᱟ? ᱦᱮᱸ? ᱟᱹᱞᱤᱧ ᱫᱚᱞᱤᱧ ᱞᱟᱹᱭ ᱪᱮᱫ ᱠᱚ ᱪᱤᱠᱟᱹᱭᱟ? ᱯᱷᱳᱱ ᱞᱟᱜᱟᱣ ᱵᱟᱲᱟ ᱠᱚᱣᱟ ᱠᱚᱲᱟ ᱫᱚ, ᱦᱮᱸ? ᱠᱩᱲᱤᱢ ᱵᱚᱸᱜᱟ ᱦᱚᱪᱚᱭᱮᱭᱟ ᱡᱟᱦᱮᱨ ᱨᱮ, ᱦᱮᱸ? ᱠᱩᱲᱤ ᱠᱚᱫᱚ ᱛᱤᱥ ᱠᱚ ᱠᱩᱲᱤ ᱵᱚᱸᱜᱟ ᱠᱮᱫᱟ? ᱥᱮᱸᱫᱽᱨᱟ ᱵᱷᱮᱡᱟ ᱠᱟᱭ ᱢᱮᱥᱮ᱾ ᱠᱩᱲᱤ ᱠᱚᱫᱚ ᱛᱤᱥ ᱠᱚ ᱵᱚᱸᱜᱟ ᱠᱮᱫᱟ, ᱪᱮᱫ ᱠᱷᱟᱹᱛᱤᱨ ᱵᱚᱸᱜᱟ ᱠᱮᱫᱟ, ᱱᱚᱣᱟ ᱟᱜᱮ ᱵᱟᱲᱟᱭ ᱵᱤᱱ᱾ ᱟᱹᱭᱛᱷᱟᱹᱲᱤ ᱫᱚ ᱵᱚᱠᱟ ᱞᱮᱠᱷᱟᱱ ᱵᱟᱝ ᱜᱟᱱᱚᱜᱼᱟ ᱡᱮ ᱠᱩᱲᱤ ᱠᱚᱠᱚ ᱵᱚᱸᱜᱟ ᱤᱫᱤᱭᱟ᱾ ᱵᱟᱞᱮ ᱵᱟᱲᱟᱭ ᱠᱟᱫᱟ, ᱟᱞᱮ ᱫᱚ ᱵᱟᱞᱮ ᱵᱟᱲᱟᱭ ᱠᱟᱫᱟ, ᱮᱠᱢᱟᱛᱨᱚ ᱟᱞᱮ ᱞᱮ ᱵᱟᱲᱟᱭ ᱧᱟᱢ ᱠᱮᱫᱟ ᱟᱢᱟᱜ ᱢᱚᱪᱟ ᱠᱷᱚᱱ, ᱚᱨᱛᱷᱟᱛ ᱥᱟᱞᱠᱷᱟᱱ ᱨᱮᱱ ᱟᱢ ᱵᱷᱚᱠᱛᱚ, ᱵᱷᱚᱠᱛᱚ᱾ ᱟᱹᱞᱤᱧ ᱴᱷᱮᱱ ᱫᱚ ᱞᱮᱠᱷᱟ ᱡᱚᱠᱷᱟᱭᱮᱱᱟ᱾ ᱦᱮᱸ, ᱛᱚ ᱵᱤᱥᱚᱭ ᱫᱚ ᱦᱩᱭᱩᱜ ᱠᱟᱱᱟ ᱱᱚᱝᱠᱟ, ᱢᱟᱱᱮ ᱩᱱᱤ ᱨᱮᱱ, ᱢᱟᱱᱮ ᱩᱱᱤ ᱛᱩᱭᱩ ᱨᱮᱱ ᱦᱚᱯᱚᱱ ᱠᱟᱱᱟᱢ, ᱟᱫᱚ ᱚᱱᱠᱟ ᱜᱮᱢ ᱦᱩᱣᱟᱹᱭᱮᱫᱟ ᱟᱢ ᱫᱚ᱾ ᱠᱤᱱᱛᱩ ᱧᱮᱞ ᱢᱮ, ᱚᱱᱟ ᱦᱩᱣᱟᱹ ᱢᱤᱫ ᱫᱤᱱ ᱟᱫᱚᱜ ᱛᱟᱢᱟ, ᱚᱠᱟ ᱥᱮᱫ ᱮᱢ ᱟᱫᱚᱜᱼᱟ, ᱚᱱᱟ ᱯᱟᱞᱮᱱ ᱴᱷᱤᱠᱟᱹ ᱠᱟᱜ ᱢᱮ, ᱱᱤᱭᱟᱹ ᱜᱤᱧ ᱞᱟᱹᱭ ᱫᱚᱦᱚ ᱠᱟᱫᱟ᱾ ᱦᱮᱸ᱾ ᱵᱟᱝ, ᱵᱟᱝ, ᱟᱹᱞᱤᱧ ᱫᱚ ᱚᱠᱚᱭ ᱥᱚᱨᱠᱟᱨ ᱨᱮᱱ ᱜᱩᱨᱩ ᱦᱚᱸ ᱵᱟᱝ ᱠᱟᱱᱟᱞᱤᱧ, ᱟᱹᱞᱤᱧ ᱫᱚ ᱜᱩᱨᱩ ᱜᱚᱢᱠᱮ ᱡᱟᱦᱟᱸᱭ ᱢᱮᱱ ᱠᱟᱫᱟ, ᱚᱱᱟ ᱜᱮᱞᱤᱧ ᱢᱮᱱᱟᱜ ᱞᱤᱧᱟ᱾ ᱟᱨᱚ ᱢᱮᱱᱟᱜ ᱠᱚᱣᱟ ᱫᱮᱵᱚᱛᱟ, ᱵᱚᱸᱜᱟ ᱵᱩᱨᱩ? ᱚᱠᱟᱨᱮᱢ ᱧᱮᱞ ᱟᱠᱟᱫ ᱠᱚᱣᱟ ᱵᱚᱭᱦᱟ? ᱡᱮᱣᱮᱫ ᱵᱚᱸᱜᱟᱢ ᱧᱮᱞ ᱟᱠᱟᱫ ᱠᱚᱣᱟ? ᱚᱱᱟ ᱛᱮᱜᱮ ᱛᱚ ᱟᱯᱮ ᱫᱚ ᱡᱟᱦᱮᱨ ᱜᱟᱲ ᱨᱮ ᱚᱱᱟᱛᱮ ᱥᱟᱞᱠᱷᱟᱱ ᱢᱩᱨᱢᱩᱭᱟᱜ ᱯᱷᱳᱴᱳ ᱨᱮᱯᱮ ᱵᱚᱸᱜᱟᱭ ᱠᱟᱱ ᱜᱮᱭᱟ᱾ ᱦᱮᱸ? ᱟᱹᱞᱤᱧ ᱫᱚ ᱪᱮᱫ ᱵᱤᱱ, ᱟᱹᱞᱤᱧ ᱫᱚ ᱥᱟᱞᱠᱷᱟᱱ ᱢᱩᱨᱢᱩ ᱪᱟᱢᱪᱟ ᱫᱚ ᱵᱟᱝ ᱠᱟᱱᱟᱞᱤᱧ, ᱟᱨ ᱥᱟᱞᱠᱷᱟᱱ ᱢᱩᱨᱢᱩ ᱫᱚ ᱥᱟᱞᱠᱷᱟᱱ ᱢᱩᱨᱢᱩ ᱯᱮ ᱵᱚᱸᱜᱟᱭ ᱠᱟᱱᱟ ᱯᱷᱳᱴᱳ ᱠᱟᱛᱮ ᱡᱟᱦᱮᱨ ᱜᱟᱲ, ᱚᱱᱟ ᱟᱯᱮ ᱫᱚ ᱜᱟᱲ ᱯᱮ ᱢᱮᱛᱟᱜ ᱠᱟᱱᱟ, ᱟᱞᱮ ᱫᱚ ᱜᱟᱲ ᱫᱚ ᱵᱟᱞᱮ ᱢᱮᱛᱟᱜ ᱮᱭᱟ, ᱟᱞᱮ ᱫᱚᱞᱮ ᱢᱮᱛᱟᱜᱼᱟ ᱡᱟᱦᱮᱨ ᱛᱷᱟᱱ᱾ ᱵᱚᱸᱜᱟ ᱵᱩᱨᱩ ᱡᱟᱦᱟᱸ ᱨᱮᱠᱚ ᱛᱟᱦᱮᱱᱟ, ᱚᱱᱟ ᱠᱚ ᱢᱮᱛᱟᱜᱼᱟ ᱡᱟᱦᱮᱨ ᱛᱷᱟᱱ᱾ ᱟᱨ ᱡᱟᱦᱟᱸ ᱠᱚ ᱢᱮᱛᱟᱜᱼᱟ ᱚᱱᱟ ᱜᱟᱲ, ᱮᱱᱟ ᱨᱮᱜᱮᱢ ᱞᱟᱹᱭ ᱠᱮᱫᱟ, ᱜᱟᱲ ᱫᱚ ᱚᱠᱟᱨᱮ? ᱦᱮᱸ, ᱜᱟᱲ ᱫᱚ ᱪᱟᱹᱭ ᱪᱟᱢᱯᱟ ᱜᱟᱲ, ᱵᱟᱫᱚᱞᱤ ᱠᱚᱭᱰᱟ ᱜᱟᱲ, ᱵᱟᱦᱟ ᱜᱟᱲ, ᱚᱸᱰᱮ ᱟᱵᱚ ᱵᱚᱱ ᱛᱟᱦᱮᱸ ᱠᱟᱱ ᱜᱟᱲ ᱠᱟᱱᱟ, ᱚᱱᱟ ᱢᱤᱫᱴᱟᱝ ᱜᱟᱲ ᱠᱟᱱᱟ᱾ ᱢᱮᱱᱫᱚ ᱵᱚᱸᱜᱟ ᱵᱩᱨᱩ ᱡᱟᱦᱟᱸ ᱨᱮᱠᱚ ᱛᱟᱦᱮᱱᱟ, ᱚᱱᱟ ᱛᱚ ᱜᱟᱲ ᱦᱩᱭᱩᱜᱼᱟ ᱠᱤ? ᱚᱱᱟ ᱫᱚ ᱵᱚᱸᱜᱟ ᱵᱩᱨᱩ ᱫᱚ ᱛᱟᱦᱮᱱ ᱜᱟᱲ ᱫᱚ ᱵᱟᱠᱚ ᱢᱮᱛᱟᱜᱼᱟ᱾ ᱱᱚᱜᱼᱚᱭ ᱡᱮ ᱵᱷᱩᱞ ᱵᱷᱟᱞ ᱨᱚᱲ ᱜᱟᱞᱢᱟᱨᱟᱣ, ᱛᱮᱦᱤᱧ ᱚᱱᱟ ᱜᱮ ᱵᱟᱯᱮ ᱥᱩᱫᱷᱨᱟᱹᱣ ᱫᱟᱲᱮ ᱠᱟᱣᱫᱟ᱾ ᱟᱨ ᱢᱟᱨᱟᱝ ᱢᱟᱨᱟᱝ ᱯᱚᱱᱰᱤᱛ ᱞᱮᱠᱟ ᱯᱮ ᱟᱹᱵᱤᱱ ᱡᱟᱦᱟᱸ ᱛᱷᱟᱱ ᱵᱤᱱ ᱞᱟᱹᱭ ᱫᱟ, ᱚᱱᱟ ᱫᱚ ᱫᱤᱠᱩ ᱵᱷᱟᱥᱟ ᱠᱟᱱᱟ᱾ ᱵᱚᱸᱜᱟ ᱛᱷᱟᱱ, ᱵᱚᱸᱜᱟ ᱛᱷᱟᱱ ᱢᱮ, ᱵᱚᱸᱜᱟ ᱥᱟᱱᱛᱟᱲᱟᱜ ᱡᱟᱹᱛᱤ ᱨᱮᱱᱟᱜ ᱡᱟᱹᱛᱤ ᱚᱥᱛᱨᱚ ᱫᱚ ᱚᱠᱟ ᱥᱮᱫ ᱮᱢ ᱫᱚᱦᱚ ᱠᱟᱜ ᱠᱟᱱᱟ? ᱦᱮᱸ? ᱟᱵᱚᱣᱟᱜ ᱡᱮ ᱞᱟᱭᱼᱞᱟᱠᱪᱟᱨ ᱦᱮᱱᱟᱜ ᱛᱟᱵᱚᱱᱟ, ᱱᱚᱣᱟ ᱠᱟᱹᱴᱤᱡ ᱞᱟᱦᱟ ᱜᱮᱢ ᱢᱮᱱ ᱠᱮᱫᱟ, ᱟᱨ ᱛᱮᱦᱤᱧ ᱪᱤᱠᱟᱹ ᱞᱮᱠᱟᱛᱮᱢ ᱦᱤᱲᱤᱧ ᱜᱚᱫ ᱠᱟᱜ ᱠᱟᱱᱟ? ᱟᱵᱚᱣᱟᱜ ᱞᱟᱭᱼᱞᱟᱠᱪᱟᱨ ᱡᱟᱦᱟᱸ ᱞᱮᱠᱟ ᱢᱮᱱᱟᱜ ᱦᱟᱯᱮ, ᱟᱫᱚ ᱤᱧ ᱠᱟᱹᱴᱤᱡ ᱤᱧ ᱞᱟᱹᱭ ᱞᱮᱜᱮ, ᱦᱟᱯᱮ ᱛᱷᱤᱨᱚᱜ ᱵᱤᱱ᱾ ᱢᱟ ᱛᱷᱤᱨᱚᱜ ᱠᱟᱱᱟᱞᱤᱧ᱾ ᱦᱳᱭ᱾ ᱟᱹᱵᱤᱱ ᱢᱟᱱᱮ ᱵᱟᱨ ᱦᱚᱲ ᱟᱨ ᱦᱟᱹᱱᱤ ᱜᱚᱢᱠᱮ ᱫᱚ ᱟᱸᱡᱚᱢ ᱦᱚᱪᱚᱱᱤᱡ᱾ ᱟᱫᱚ ᱚᱠᱚᱭᱮ ᱞᱟᱹᱭ ᱠᱮᱫᱟ ᱡᱮ ᱵᱤᱱ ᱮ ᱨᱚᱲ ᱠᱟᱫᱟ? ᱚᱠᱟᱨᱮ, ᱚᱠᱚᱭ? ᱜᱩᱨᱩ ᱜᱚᱢᱠᱮ? ᱚᱠᱟ ᱵᱤᱱ? ᱵᱟᱝ, ᱚᱠᱚᱭ ᱞᱟᱹᱭ ᱠᱮᱫᱟ? ᱟᱢ ᱵᱩᱡᱷᱟᱹᱣᱮ ᱠᱟᱱ ᱛᱟᱵᱤᱱ ᱩᱱᱤ ᱡᱟᱦᱟᱸᱭ ᱠᱷᱚᱲᱚᱜᱽᱯᱩᱨ ᱨᱤᱱᱤᱡ ᱜᱚᱢᱠᱮ? ᱞᱟᱹᱭᱫᱟᱹᱧ ᱵᱤᱨᱮᱱ ᱦᱟᱸᱥᱫᱟ, ᱵᱤᱨᱮᱱ ᱦᱮᱢᱵᱨᱚᱢ᱾ ᱦᱳᱭ, ᱵᱤᱨᱮᱱ ᱦᱮᱢᱵᱨᱚᱢ ᱜᱚᱢᱠᱮᱢ ᱵᱩᱡᱷᱟᱹᱣᱮ ᱠᱟᱱ ᱫᱚ, ᱞᱟᱹᱭᱫᱟᱹᱧ ᱵᱤᱱ ᱫᱚ ᱜᱩᱨᱩ ᱜᱚᱢᱠᱮ ᱞᱟᱹᱭ ᱠᱮᱫᱟ ᱠᱤ? ᱵᱤᱱ ᱞᱟᱹᱭ ᱫᱚ, ᱟᱢ ᱢᱮᱛᱟᱭ ᱠᱟᱱ ᱫᱚ ᱡᱮ ᱜᱩᱨᱩ ᱜᱚᱢᱠᱮᱭᱟᱜ ᱠᱟᱛᱷᱟ ᱵᱟᱝ ᱤᱭᱟᱹ ᱜᱟᱱᱚᱜᱼᱟ᱾ ᱜᱩᱨᱩ ᱜᱚᱢᱠᱮ ᱠᱤ ᱡᱟᱦᱟᱸ ᱨᱮ ᱵᱤᱱ ᱠᱟᱛᱷᱟᱭ ᱞᱟᱹᱭ ᱠᱮᱫᱟ? ᱦᱮᱞᱳ᱾ ᱵᱤᱱ ᱫᱚ ᱚᱠᱟᱨᱮ ᱵᱮᱵᱚᱦᱟᱨᱟ? ᱡᱚᱠᱷᱚᱱ ᱚᱠᱟᱨᱮ ᱡᱟᱦᱟᱸᱭ ᱵᱟ, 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 ᱤᱧ ᱫᱚ ᱚᱱᱟ ᱫᱚ ᱵᱟᱹᱧ ᱞᱟᱹᱭ ᱠᱟᱱᱟ᱾ ᱤᱧᱤᱧ ᱞᱟᱹᱭ ᱠᱟᱱᱟ ᱡᱮ ᱜᱩᱨᱩ ᱜᱚᱢᱠᱮ ᱠᱤ ᱵᱤᱱ ᱠᱟᱛᱷᱟ ᱵᱮᱵᱚᱦᱟᱨ ᱠᱟᱛᱷᱟᱭ ᱞᱟᱹᱭ ᱠᱮᱫᱟ? ᱵᱟ, ᱵᱤᱱ ᱛᱚ ᱥᱮᱫᱟᱭ ᱠᱷᱚᱱᱟᱜ ᱜᱮ ᱢᱮᱱᱟᱜᱼᱟ, ᱚᱱᱟ ᱛᱚ᱾ ᱵᱟᱝ, ᱵᱟᱝ, ᱥᱮᱫᱟᱭ ᱠᱷᱚᱱ ᱫᱚ ᱵᱟᱝ ᱜᱚᱢᱠᱮ, ᱟᱢᱮᱢ ᱞᱟᱹᱭᱮᱫ ᱛᱟᱵᱚᱱ ᱫᱚ ᱟᱢ ᱡᱮ ᱜᱩᱨᱩ ᱜᱚᱢᱠᱮᱭᱟᱜ ᱠᱟᱛᱷᱟ ᱜᱮ ᱢᱟᱱᱟᱣ ᱵᱟᱛᱟᱣ ᱠᱟᱛᱮᱢ ᱪᱟᱞᱟᱜᱼᱟ᱾ ᱟᱫᱚ ᱜᱩᱨᱩ ᱜᱚᱢᱠᱮ ᱢᱟᱱᱟᱣ ᱵᱟᱛᱟᱣ ᱠᱟᱛᱮ ᱡᱚᱠᱷᱚᱱᱮᱢ ᱪᱟᱞᱟᱜ ᱠᱟᱱ ᱛᱟᱵᱚᱱᱟ, ᱜᱩᱨᱩ ᱜᱚᱢᱠᱮ ᱠᱤ ᱵᱤᱱ ᱠᱟᱛᱷᱟᱭ ᱨᱚᱲ ᱠᱟᱫᱟ? ᱵᱤᱱ ᱫᱚ ᱵᱟᱭ ᱢᱮᱱ ᱠᱟᱫᱟ, ᱢᱮᱱᱠᱷᱟᱱ ᱦᱮᱸ, ᱛᱟᱦᱞᱮ ᱠᱷᱚᱱ ᱵᱟᱭ ᱞᱟᱹᱭ ᱠᱮᱫᱟ ᱵᱤᱱ ᱠᱟᱛᱷᱟ, ᱛᱟᱦᱞᱮ ᱟᱨᱚᱢ ᱞᱟᱹᱭᱮᱫ ᱛᱟᱵᱚᱱ ᱫᱚ ᱡᱮ ᱜᱩᱨᱩ ᱜᱚᱢᱠᱮᱭᱟᱜ ᱠᱟᱛᱷᱟ ᱛᱮᱜᱤᱧ ᱪᱟᱞᱟᱜ ᱠᱟᱱᱟ ᱤᱧ ᱫᱚ, ᱡᱚᱛᱚ ᱠᱟᱛᱷᱟᱧ ᱢᱟᱱᱟᱣ ᱵᱟᱛᱟᱣᱮᱫ ᱛᱟᱭᱟ᱾ ᱛᱟᱦᱞᱮ ᱚᱸᱰᱮ ᱜᱮᱛᱚ ᱠᱟᱛᱷᱟ ᱵᱟᱢ ᱢᱟᱱᱟᱣ ᱵᱟᱛᱟᱣ ᱞᱮᱫ ᱛᱟᱭᱟ ᱟᱡᱟᱜ᱾ ᱟᱫᱚ ᱞᱟᱹᱭ ᱠᱟᱱᱟ, ᱢᱮᱱᱠᱷᱟᱱ ᱩᱱᱤ ᱛᱚ ᱵᱤᱱ ᱨᱮᱱᱟᱜ ᱠᱟᱛᱷᱟ ᱫᱚ ᱵᱟᱭ ᱯᱨᱚᱛᱤᱵᱟᱫ ᱠᱟᱫᱟ ᱡᱮ ᱱᱚᱣᱟ ᱟᱞᱚᱯᱮ ᱞᱟᱹᱭᱟ᱾ ᱚᱱᱠᱟ ᱫᱚ ᱵᱟᱝ᱾ ᱛᱟᱦᱞᱮ ᱟᱫᱚ ᱪᱮᱫ ᱞᱮᱠᱟ ᱚᱱᱠᱟ ᱫᱚ ᱵᱟᱝ? ᱪᱮᱫ ᱞᱮᱠᱟ ᱛᱟᱦᱞᱮ ᱚᱱᱠᱟ ᱫᱚ ᱵᱟᱝ? ᱛᱟᱨ ᱢᱟᱱᱮ ᱜᱮᱛᱚ ᱟᱢᱟᱜ ᱢᱚᱱ ᱜᱚᱲᱟ ᱠᱟᱛᱷᱟ ᱠᱟᱱᱟ᱾ ᱢᱚᱱ ᱜᱚᱲᱟ ᱠᱟᱛᱷᱟ ᱵᱟᱝ᱾ ᱛᱮᱦᱮᱧ ᱩᱱᱤ ᱫᱚ ᱵᱟᱭ ᱢᱮᱱ ᱠᱟᱫᱟ ᱡᱮ ᱚᱱᱟ ᱵᱤᱱ ᱫᱚ ᱟᱞᱚᱯᱮ ᱢᱮᱱᱟ ᱢᱮᱱᱛᱮ᱾ ᱞᱟᱹᱭ ᱠᱮᱫᱟ, ᱞᱟᱹᱭ ᱦᱚᱴᱚ ᱠᱟᱫᱟ, ᱦᱟᱯᱮ, ᱦᱟᱯᱮ, ᱞᱟᱹᱭ ᱦᱚᱴᱚ ᱠᱟᱫᱟ, ᱤᱧ ᱯᱨᱚᱢᱟᱱᱤᱧ ᱮᱢᱟᱢᱟ᱾ ᱟᱡ ᱫᱚ ᱵᱤᱱ ᱠᱟᱛᱷᱟ ᱟᱞᱚᱯᱮ ᱞᱟᱹᱭᱟ, ᱚᱱᱟ ᱫᱚ ᱞᱟᱹᱭ ᱦᱚᱴᱚ ᱠᱟᱫᱟ᱾ ᱯᱨᱚᱢᱟᱱ ᱢᱮᱱᱟᱜᱼᱟ ᱤᱧ ᱴᱷᱮᱱ, ᱟᱢ ᱴᱷᱮᱱ, ᱵᱟᱝ, ᱵᱟᱝ, ᱟᱢ ᱴᱷᱮᱱ ᱯᱨᱚᱢᱟᱱ ᱢᱮᱱᱟᱜᱼᱟ ᱠᱤ ᱵᱤᱱ ᱠᱟᱛᱷᱟᱭ ᱞᱟᱹᱭ ᱠᱮᱫᱟ? ᱚᱱᱟ ᱠᱤ ᱯᱨᱚᱢᱟᱱ ᱢᱮᱱᱟᱜᱼᱟ? ᱵᱚᱨᱚᱝ ᱤᱧ ᱵᱚᱨᱚᱝᱤᱧ ᱞᱟᱹᱭᱟᱢ ᱠᱟᱱᱟ, ᱤᱧ ᱴᱷᱮᱱ ᱯᱨᱚᱢᱟᱱ ᱢᱮᱱᱟᱜᱼᱟ, ᱟᱡ ᱫᱚ ᱵᱤᱱ ᱠᱟᱛᱷᱟ ᱫᱚ ᱢᱟᱱᱟ ᱦᱚᱴᱚ ᱠᱟᱫᱟᱭ ᱟᱨ ᱟᱢ ᱠᱟᱛᱷᱟᱭ ᱞᱟᱹᱭ ᱦᱚᱴᱚ ᱠᱟᱫᱟ᱾ ᱟᱯᱮ ᱜᱟᱹᱦᱤᱨ, ᱦᱟᱯᱮ, ᱩᱱᱤᱭᱟᱜ ᱠᱟᱛᱷᱟ ᱜᱟᱹᱦᱤᱨ ᱥᱟᱺᱦᱤᱡ ᱯᱮ ᱵᱤᱪᱟᱹᱨ ᱠᱟᱛᱮ ᱯᱮ ᱧᱮᱞ ᱟᱠᱟᱫ ᱛᱟᱭᱟ ᱡᱟᱦᱟᱸ ᱛᱤᱥ? ᱥᱮ ᱚᱦᱚ ᱜᱮᱯᱮ ᱫᱚᱱ ᱛᱟᱵᱚᱱᱟ? ᱵᱤᱪᱟᱹᱨ ᱠᱟᱛᱮ ᱧᱮᱞ ᱟᱠᱟᱫᱟ ᱠᱚ, ᱚᱠᱟ ᱪᱤᱠᱟᱹ ᱠᱟᱛᱮ ᱛᱤᱱ ᱫᱤᱥᱚᱢ ᱠᱚ ᱛᱟᱦᱞᱮ ᱞᱟᱹᱭ ᱛᱟᱞᱟᱝ ᱢᱮ, ᱞᱟᱹᱭ ᱛᱟᱞᱟᱝ ᱢᱮ, ᱚᱠᱟ ᱴᱷᱮᱱ ᱵᱤᱱ ᱠᱟᱛᱷᱟᱭ ᱞᱟᱹᱭ ᱦᱚᱴᱚ ᱠᱟᱫᱟ ᱟᱨ ᱚᱠᱟ ᱴᱷᱮᱱ ᱵᱟᱝ, ᱵᱤᱱ ᱠᱟᱛᱷᱟ ᱵᱟᱝ ᱮ ᱞᱟᱹᱭ ᱦᱚᱴᱚ ᱠᱟᱫᱟ, ᱚᱱᱟ ᱞᱟᱹᱭ ᱛᱟᱞᱟᱝ ᱢᱮ ᱢᱟ᱾ ᱵᱟᱝ, ᱟᱹᱵᱤᱱ ᱵᱤᱱ ᱞᱟᱹᱭ ᱮᱫᱟ ᱡᱮ ᱵᱤᱱ ᱠᱟᱛᱷᱟ ᱫᱚ ᱵᱟᱝ ᱮ ᱮᱱᱮᱡ ᱠᱟᱱᱟ᱾ ᱟᱹᱞᱤᱧ ᱛᱚ ᱚᱱᱠᱟ ᱫᱚ ᱵᱟᱹᱞᱤᱧ ᱧᱮᱞ ᱠᱟᱫᱟ, ᱚᱠᱟᱨᱮ ᱡᱮᱢᱚᱱ ᱢᱟᱱᱟ ᱴᱟᱠᱟ ᱚ, ᱛᱟᱨ ᱢᱟᱱᱮ ᱜᱮᱛᱚ ᱜᱩᱨᱩ ᱜᱚᱢᱠᱮᱭᱟᱜ ᱫᱚ ᱯᱟᱲᱦᱟᱣ ᱜᱮ ᱵᱟᱢ ᱯᱟᱲᱦᱟᱣ ᱠᱟᱫᱟ ᱟᱢ ᱫᱚ᱾ ᱯᱟᱲᱦᱟᱣ ᱠᱟᱫᱟᱢ ᱠᱤ? ᱵᱟᱢ ᱯᱟᱲᱦᱟᱣ ᱟᱠᱟᱫ ᱛᱟᱵᱚᱱᱟ᱾ ᱟᱨ ᱜᱩᱨᱩ ᱜᱚᱢᱠᱮ ᱪᱤᱠᱟᱹᱛᱮᱢ ᱞᱟᱹᱭ ᱠᱮᱫᱟ? ᱦᱮᱸ? ᱟᱪᱪᱷᱟ, ᱴᱷᱤᱠ ᱜᱮᱭᱟ, ᱟᱹᱞᱤᱧ ᱛᱚ ᱞᱤᱧ ᱞᱟᱹᱭ ᱠᱮᱫᱟ ᱡᱮ ᱵᱤᱱᱟᱜ ᱫᱚ ᱟᱹᱞᱤᱧ ᱫᱚ ᱵᱟᱹᱞᱤᱧ ᱯᱟᱲᱦᱟᱣ ᱠᱟᱫᱟ, ᱚᱠᱟᱨᱮ ᱵᱟᱢ ᱵᱟᱰᱟᱭᱟ, ᱞᱟᱹᱭ ᱢᱮ, ᱞᱟᱹᱭ ᱢᱮ, ᱵᱟᱹᱧ ᱵᱟᱰᱟᱭᱟ ᱜᱚᱢᱠᱮ, ᱟᱢ ᱥᱤᱠᱟᱹᱨ ᱛᱟᱵᱚᱱ ᱢᱮ, ᱞᱟᱹᱭ ᱢᱮ, ᱵᱟᱹᱧ ᱵᱟᱰᱟᱭᱟ, ᱚᱱᱟ ᱞᱟᱹᱭ ᱢᱮ᱾ ᱟᱹᱞᱤᱧ ᱛᱚᱞᱤᱧ ᱞᱟᱹᱭ ᱠᱮᱫᱟ, ᱚᱱᱟ ᱵᱤᱱ ᱠᱟᱛᱷᱟ ᱫᱚ ᱟᱹᱞᱤᱧ ᱫᱚ ᱵᱟᱹᱞᱤᱧ ᱧᱮᱞ ᱟᱠᱟᱫᱟ, ᱚᱱᱟ ᱫᱚ ᱥᱚᱫᱚᱨ ᱟᱹᱞᱤᱧ ᱵᱤᱱ ᱟᱹᱞᱤᱧ᱾ ᱟᱨ ᱚᱱᱟ ᱠᱚ ᱚᱱᱟ ᱫᱚ᱾ ᱦᱮᱸ? ᱦᱳᱣᱟᱴᱥᱮᱯ ᱨᱮ ᱠᱩᱞ ᱢᱮ, ᱤᱧ ᱚᱱᱟ ᱟᱨᱮ ᱜᱚᱢᱠᱮ, ᱤᱧ ᱦᱳᱣᱟᱴᱥᱮᱯ ᱫᱚ ᱵᱟᱝ ᱞᱟᱜᱟᱜ ᱫᱚ, ᱤᱧ ᱢᱚᱪᱟ ᱛᱮᱜᱮᱧ ᱞᱟᱹᱭᱟ ᱢᱟᱱᱟ᱾ ᱵᱟᱝ, ᱟᱹᱵᱤᱱ ᱩᱫᱩᱜ ᱦᱩᱭᱩᱜ ᱛᱟᱹᱵᱤᱱᱟ, ᱟᱹᱵᱤᱱ ᱵᱤᱱ ᱞᱟᱹᱭ ᱠᱮᱫᱟ ᱟᱹᱞᱤᱧ ᱚᱱᱠᱟ ᱛᱚ ᱵᱟᱝ᱾ ᱟᱨᱚ ᱵᱤᱱ ᱜᱮ ᱞᱟᱹᱭᱟᱭ᱾ ᱡᱟᱦᱟᱱᱟᱜ ᱞᱤᱧ ᱞᱟᱹᱭᱟ, ᱡᱟᱦᱟᱱᱟᱜ ᱞᱤᱧ ᱞᱟᱹᱭᱟ, ᱚᱱᱟ ᱛᱚ ᱩᱫᱩᱜ ᱦᱩᱭᱩᱜ ᱛᱟᱹᱞᱤᱧᱟ ᱥᱮ᱾ ᱦᱳᱭ ᱛᱚ᱾ ᱞᱟᱹᱭ ᱞᱮᱠᱷᱟᱱ ᱛᱚ ᱵᱟᱝ ᱜᱟᱱᱚᱜᱼᱟ᱾ ᱟᱢ ᱥᱤᱠᱟᱹᱨ ᱠᱮᱫᱟᱢ ᱛᱚ ᱡᱮ ᱤᱧ ᱫᱚ ᱚᱱᱟ ᱵᱟᱹᱧ ᱯᱨᱚᱢᱟᱱ ᱫᱟᱲᱮᱭᱟᱫᱟ, ᱥᱤᱠᱟᱹᱨ ᱠᱮᱫᱟᱢ ᱛᱚ? ᱯᱨᱚᱢᱟᱱ ᱫᱚ ᱟᱹᱵᱤᱱ ᱯᱨᱚᱢᱟᱱ ᱦᱩᱭᱩᱜ ᱛᱟᱹᱵᱤᱱᱟ᱾ ᱦᱮᱸ, ᱤᱧ ᱛᱚᱧ ᱯᱨᱚᱢᱟᱱᱟ, ᱤᱧ ᱯᱨᱚᱢᱟᱱᱤᱧ ᱜᱚᱢᱠᱮ, ᱤᱧ ᱯᱨᱚᱢᱟᱱ ᱫᱟ, ᱢᱟᱥᱮ ᱢᱮ᱾ ᱟᱢᱤᱧ ᱢᱮᱛᱟᱜ ᱢᱮᱭᱟ ᱡᱮ ᱜᱩᱨᱩ ᱜᱚᱢᱠᱮ ᱫᱚ ᱚᱠᱟ ᱴᱷᱮᱱ ᱦᱚᱸ ᱵᱤᱱ ᱠᱟᱛᱷᱟ ᱫᱚ ᱵᱟᱭ ᱞᱟᱹᱭ ᱦᱚᱴᱚ ᱠᱟᱫᱟ, ᱢᱮᱱᱠᱷᱟᱱ ᱟᱢ ᱠᱟᱛᱷᱟ ᱫᱚ ᱞᱟᱹᱭ ᱦᱚᱴᱚ ᱠᱟᱫᱟᱭ᱾ ᱪᱮᱫ ᱞᱮᱠᱟ? ᱤᱧ ᱯᱨᱚᱢᱟᱱᱤᱧ ᱮᱢᱟᱢ ᱠᱟᱱᱟ᱾ ᱨᱚᱲ ᱢᱮᱱᱟᱜ ᱛᱟᱢᱟ, ᱦᱟᱯᱮ, ᱟᱸᱡᱚᱢ ᱢᱮ, ᱨᱚᱲ ᱢᱮᱱᱟᱜ ᱛᱟᱢᱟ, ᱚᱞ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱱᱚᱰᱮ ᱫᱚ ᱵᱟᱭ ᱞᱟᱹᱭ ᱠᱮᱫᱟ ᱨᱚᱲ ᱢᱮᱱᱟᱜ ᱛᱟᱢᱟ, ᱨᱚᱲ ᱢᱮᱱᱟᱜ ᱛᱟᱵᱤᱱᱟ, ᱟᱨ ᱚᱞ ᱢᱮᱱᱟᱜ ᱛᱟᱵᱤᱱᱟ, ᱫᱷᱚᱨᱚᱢ ᱦᱚᱸ ᱢᱮᱱᱟᱜ ᱛᱟᱵᱤᱱᱟ᱾ ᱛᱟᱵᱤᱱᱟᱭ ᱞᱟᱹᱭ ᱠᱮᱫᱟ? ᱢᱤᱫᱴᱷᱮᱱ ᱜᱟᱱ ᱦᱚᱸ ᱞᱟᱹᱭ, ᱱᱚᱰᱮ ᱞᱟᱹᱭ ᱯᱮᱥᱮ, ᱩᱭᱦᱟᱹᱨ ᱛᱟᱵᱚᱱ ᱯᱮ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ᱾ ᱚᱞᱮᱢ ᱟᱫ ᱞᱮᱨᱮ, ᱨᱚᱲᱮᱢ ᱟᱫ ᱞᱮ, ᱫᱷᱚᱨᱚᱢᱮᱢ ᱟᱫ ᱞᱮᱨᱮ, ᱟᱢᱮᱢ ᱟᱫᱚᱜ᱾ ᱟᱢᱮᱢ ᱟᱫᱚᱜ, ᱟᱹᱵᱤᱱ ᱟᱫᱚᱜ ᱫᱚ ᱵᱟᱭ ᱞᱟᱹᱭ ᱠᱮᱫᱟ ᱱᱚᱰᱮ ᱠᱟᱛᱷᱟ᱾ ᱱᱚᱜᱼᱚᱭ ᱡᱮ ᱱᱩᱱᱟᱹᱜ ᱪᱮᱦᱨᱟᱱ ᱠᱟᱛᱷᱟ, ᱱᱚᱜᱼᱚ ᱱᱟ ᱜᱮ ᱟᱯᱮᱭᱟᱜ ᱢᱟᱱᱮ ᱢᱚᱜᱚᱡ ᱨᱮ ᱵᱟᱝ ᱵᱚᱞᱚᱱᱟ᱾ ᱟᱨ ᱫᱚᱢᱮ ᱢᱟᱨᱟᱝ ᱢᱟᱨᱟᱝ ᱯᱮ ᱛᱷᱩᱛᱤ ᱛᱟᱵᱚᱱᱟ, ᱫᱚᱢᱮ, ᱦᱮᱸ, ᱜᱩᱨᱩ ᱜᱚᱢᱠᱮ ᱫᱚᱢᱮ ᱞᱮ, ᱜᱩᱨᱩ ᱜᱚᱢᱠᱮ ᱫᱚ ᱟᱞᱮ ᱞᱮ ᱢᱟᱱᱟᱣᱮᱭᱟ ᱜᱚᱢᱠᱮ, ᱟᱞᱮ, ᱟᱯᱮ ᱫᱚ ᱵᱟᱝ᱾ ᱟᱸᱡᱚᱢ, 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 ᱯᱨᱚᱛᱤᱴᱤ ᱠᱟᱛᱷᱟ ᱨᱮ ᱞᱮ ᱢᱟᱱᱟᱣᱮᱭᱟ᱾ ᱟᱨ ᱜᱩᱨᱩ ᱜᱚᱢᱠᱮ ᱢᱤᱫᱴᱟᱝ ᱠᱟᱛᱷᱟᱭ ᱞᱟᱹᱭ ᱦᱚᱴᱚ ᱠᱟᱫᱟ, ᱧᱮᱞ ᱛᱟᱵᱚᱱ ᱢᱮ᱾ ᱡᱮ, ᱢᱮᱱᱠᱷᱟᱱ ᱟᱢ ᱫᱚ ᱡᱟᱹᱱᱤᱡ ᱠᱷᱟᱱ ᱵᱷᱟᱜᱮᱢ ᱫᱤᱥᱟᱹᱭᱟ ᱡᱮ ᱱᱟᱯᱟᱭᱟᱜ ᱫᱚ ᱦᱟᱛᱟᱣ ᱛᱟᱵᱚᱱ ᱯᱮ ᱟᱨ ᱵᱟᱹᱲᱤᱡᱟᱜ ᱫᱚ ᱞᱮᱵᱫᱟ ᱜᱤᱰᱤ ᱠᱟᱜ ᱯᱮ᱾ ᱟᱡᱟᱜ ᱠᱟᱛᱷᱟ ᱜᱮ ᱠᱟᱱᱟ᱾ ᱡᱟᱦᱟᱸ ᱠᱚ ᱵᱟᱹᱲᱤᱡ ᱡᱩᱫᱤ, ᱦᱮᱸ, ᱦᱮᱱᱟᱜᱼᱟ ᱥᱮ? ᱦᱮᱸ, ᱛᱟᱦᱚᱞᱮ ᱧᱮᱞ ᱢᱮ, ᱪᱮᱫ ᱪᱮᱦᱨᱟᱱ ᱠᱟᱛᱷᱟ ᱛᱟᱭ᱾ ᱟᱡ ᱫᱚ ᱵᱟᱭ ᱞᱟᱹᱭ ᱠᱮᱫᱟ ᱡᱮ ᱡᱚᱛᱚ ᱠᱟᱛᱷᱟ ᱫᱚ ᱟᱞᱚᱯᱮ ᱤᱭᱟᱹᱭᱟ᱾ ᱤᱧ ᱡᱟᱦᱟᱸᱧ ᱨᱚᱲ ᱦᱚᱴᱚ ᱠᱟᱜ ᱠᱟᱱᱟ, ᱡᱟᱦᱟᱸᱧ ᱚᱞ ᱦᱚᱴᱚ ᱠᱟᱜ ᱠᱟᱱᱟ, ᱱᱚᱜᱼᱚᱭ ᱡᱮ, ᱱᱚᱜᱼᱚᱭ ᱦᱟᱯᱮ, ᱱᱚᱜᱼᱚᱭ ᱱᱤᱛᱚᱜ ᱟᱵᱚ ᱵᱚᱱ ᱠᱟᱹᱭᱡᱟᱹᱜ ᱠᱟᱱᱟ, ᱱᱚᱣᱟ ᱫᱚ ᱱᱚᱝᱠᱟ ᱫᱚ ᱵᱟᱭ ᱠᱷᱚᱡᱽ ᱠᱟᱫᱟ ᱛᱚ ᱩᱱᱤ ᱫᱚ᱾ ᱯᱚᱨᱤᱥᱠᱟᱨ ᱯᱚᱨᱤᱪᱪᱷᱚᱱᱱᱚᱭ ᱚᱞ ᱦᱚᱴᱚ ᱠᱟᱫᱟ, ᱞᱟᱹᱭ ᱦᱚᱴᱚ ᱠᱟᱫᱟ, ᱢᱮᱱᱠᱷᱟᱱ ᱚᱱᱟ ᱵᱩᱡᱷᱟᱹᱣ ᱨᱮᱱᱟᱜ ᱠᱷᱮᱢᱚᱛᱟ ᱡᱟᱦᱟᱸᱭᱟᱜ ᱵᱟᱝ ᱛᱟᱦᱮᱱ ᱛᱟᱭᱟ, ᱟᱫᱚ ᱩᱱᱤ ᱫᱚ ᱢᱟᱱᱮ ᱪᱮᱫ ᱞᱮᱠᱟ, ᱩᱱᱤ ᱫᱚ ᱚᱱᱟ ᱫᱷᱚᱨᱚᱢ ᱯᱷᱚᱨᱚᱢ ᱞᱟᱹᱭ ᱠᱟᱛᱮ ᱫᱚ ᱟᱞᱚᱭ ᱢᱟᱱᱮ ᱯᱚᱱᱰᱤᱛᱚᱜ ᱢᱟᱭ, ᱦᱮᱸ᱾ ᱱᱚᱜᱼᱚ ᱱᱟ ᱦᱩᱭᱩᱜ ᱠᱟᱱᱟ ᱠᱟᱛᱷᱟ᱾ ᱟᱫᱚ ᱱᱤᱛᱚᱜ ᱦᱚᱸ ᱡᱟᱦᱟᱸ ᱨᱟᱯᱟᱪᱟᱜ ᱪᱟᱞᱟᱜ ᱠᱟᱱᱟ, ᱱᱚᱜᱼᱚᱭ ᱢᱟᱱᱮ ᱜᱩᱨᱩ ᱜᱚᱢᱠᱮ ᱰᱷᱟᱞ ᱠᱟᱛᱮᱫ ᱯᱮ ᱢᱟᱱᱮ ᱠᱟᱨᱵᱟᱨᱮᱫ ᱛᱟᱵᱚᱱᱟ, ᱚᱱᱟ ᱫᱚ ᱟᱞᱚᱯᱮ ᱠᱚᱨᱟᱣᱟ᱾ ᱚᱱᱟ ᱫᱚ ᱜᱩᱨᱩ ᱜᱚᱢᱠᱮ ᱚᱯᱚᱢᱟᱱᱚᱜ ᱠᱟᱱᱟᱭ᱾ ᱜᱩᱨᱩ ᱜᱚᱢᱠᱮ ᱩᱱᱟᱹᱜ ᱪᱮᱦᱨᱟᱱ ᱠᱟᱛᱷᱟ, ᱢᱟᱱᱮ ᱢᱤᱫ ᱫᱤᱱ ᱦᱤᱞᱳᱜ ᱛᱚ ᱟᱯᱮ ᱫᱚ ᱚᱸᱰᱮ ᱵᱤᱱ ᱯᱮ ᱞᱟᱜᱟᱣᱟ᱾ ᱚᱞ ᱢᱮᱱᱟᱜ ᱛᱟᱢᱟ, ᱨᱚᱲ ᱢᱮᱱᱟᱜ ᱛᱟᱵᱤᱱᱟ, ᱚᱱᱟ ᱫᱚ ᱵᱤᱱ ᱯᱮ ᱞᱟᱜᱟᱣᱟ ᱛᱚ ᱚᱸᱰᱮ ᱨᱮ᱾ ᱧᱟᱢ ᱠᱟᱫᱟ ᱩᱲᱤᱥᱥᱟ, ᱡᱷᱟᱲᱠᱷᱚᱸᱰ ᱠᱷᱚᱱ ᱫᱚ ᱟᱵᱚ ᱫᱚ ᱢᱟᱱᱮ ᱱᱩᱱᱟᱹᱜ ᱜᱮ ᱜᱟᱹᱦᱤᱨ ᱪᱤᱱᱛᱟᱹ, ᱱᱩᱱᱟᱹᱜ ᱜᱮ ᱩᱭᱦᱟᱹᱨᱟᱱ ᱦᱚᱲ ᱠᱟᱱᱟ᱾ ᱜᱩᱨᱩ ᱜᱚᱢᱠᱮᱭᱟᱜ ᱚᱠᱠᱷᱚᱨ ᱦᱚᱸ ᱚᱠᱠᱷᱚᱨ ᱵᱚᱱ ᱢᱤᱞᱟᱹᱣ ᱟᱠᱟᱫ, ᱢᱟᱱᱮ ᱵᱚᱱ ᱫᱚᱦᱚ ᱟᱠᱟᱫ ᱛᱟᱭᱟ᱾ ᱩᱱᱤᱭᱟᱜ ᱠᱩᱠᱢᱩ, ᱩᱱᱤᱭᱟᱜ ᱡᱟᱦᱟᱸ ᱩᱭᱦᱟᱹᱨ, ᱩᱱᱤᱭᱟᱜ ᱪᱤᱱᱛᱟᱹ ᱵᱷᱟᱵᱽᱱᱟ ᱛᱮᱦᱮᱧ ᱵᱚᱱ ᱡᱚ ᱵᱤᱞᱤᱭᱮᱫᱟ, ᱥᱟᱹᱨᱤ ᱦᱚᱪᱚᱭᱮᱫᱟ᱾ ᱛᱮᱦᱮᱧ ᱱᱟᱨᱥᱟᱨᱤ ᱠᱷᱚᱱ, ᱢᱟᱱᱮ ᱠᱮᱡᱤ ᱠᱷᱚᱱ ᱯᱤᱡᱤ ᱦᱟᱹᱵᱤᱡ ᱚᱞᱚᱜ ᱯᱟᱲᱦᱟᱣ ᱪᱟᱞᱟᱜ ᱠᱟᱱᱟ᱾ ᱩᱱᱟᱹᱜ ᱢᱟᱨᱟᱝ ᱵᱚᱱ ᱢᱤᱫᱴᱟᱝ ᱵᱚᱱ ᱡᱚ ᱵᱤᱞᱤ ᱦᱚᱪᱚ ᱠᱟᱫᱟ, ᱚᱱᱟ ᱫᱚ ᱚᱠᱚᱭᱟᱜ? ᱱᱩᱜᱼᱩ ᱱᱩᱠᱩ ᱥᱟᱹᱨᱤ ᱫᱷᱚᱨᱚᱢ ᱥᱟᱱᱛᱟᱲ ᱦᱚᱲᱟᱜ ᱫᱟᱲᱮ ᱛᱮᱜᱮ᱾ ᱱᱚᱰᱮ ᱫᱚ ᱚᱠᱚᱭ ᱢᱩᱰᱟᱹ ᱦᱚᱸ ᱵᱟᱠᱚ ᱜᱚᱲᱚ ᱟᱠᱟᱫ ᱛᱟᱵᱚᱱᱟ ᱜᱚᱢᱠᱮ᱾ ᱚᱱᱟ ᱠᱟᱹᱴᱤᱡ ᱩᱭᱦᱟᱹᱨ ᱛᱟᱵᱚᱱ ᱯᱮ ᱟᱹᱰᱤ ᱜᱟᱹᱦᱤᱨ ᱥᱟᱺᱦᱤᱡ᱾ ᱜᱩᱨᱩ ᱜᱚᱢᱠᱮ ᱫᱚ ᱚᱠᱚᱭ ᱢᱩᱰᱟᱹ ᱦᱚᱸ ᱵᱟᱠᱚ ᱜᱚᱲᱚ ᱟᱫᱮᱭᱟ᱾ ᱟᱨ ᱛᱮᱦᱮᱧ ᱟᱯᱮ ᱠᱷᱟᱹᱞᱤ ᱢᱩᱰᱟᱹ ᱜᱩᱨᱩ ᱜᱚᱢᱠᱮ ᱨᱮᱯᱮ ᱴᱷᱮᱞᱟᱣ ᱜᱤᱰᱤ ᱠᱟᱭ ᱠᱟᱱᱟ ᱪᱮᱫᱟᱜ? ᱜᱩᱨᱩ ᱜᱚᱢᱠᱮ ᱫᱚ ᱢᱩᱰᱟᱹ ᱚᱲᱟᱜ ᱨᱮᱯᱮ ᱴᱷᱮᱞᱟᱣ ᱜᱤᱰᱤ ᱠᱟᱭ ᱠᱟᱱᱟ᱾ ᱛᱮᱦᱮᱧ ᱚᱠᱚᱭ ᱦᱚᱸ ᱢᱤᱫ ᱫᱤᱱ ᱦᱚᱸ ᱩᱠᱩᱨ, ᱱᱚᱜᱼᱚᱭ ᱛᱚ ᱢᱩᱰᱟᱹ ᱥᱟᱞᱟᱜ ᱵᱚᱱ ᱜᱟᱛᱮᱜ ᱠᱟᱱᱟ, ᱠᱤᱱᱛᱩ ᱩᱠᱩᱨ ᱢᱩᱰᱟᱹ ᱫᱚ ᱢᱤᱫ ᱵᱮᱲᱟ ᱦᱚᱸ ᱩᱱᱠᱩ ᱵᱟᱠᱚ ᱜᱚᱲᱚᱣᱟᱭ ᱠᱟᱱᱟ ᱜᱩᱨᱩ ᱜᱚᱢᱠᱮ᱾ ᱛᱟ ᱟᱯᱮ ᱫᱚ ᱪᱮᱫᱟᱜ ᱢᱩᱰᱟᱹ ᱫᱷᱚᱨᱚᱢ ᱦᱟᱛᱟᱣ ᱠᱟᱛᱮ ᱯᱮ ᱦᱚᱨᱚᱵᱚᱨᱚᱜ ᱠᱟᱱ ᱛᱟᱵᱚᱱᱟ? ᱟᱨ ᱡᱩᱫᱤ ᱵᱟᱝ ᱠᱟᱱ ᱠᱷᱟᱱ ᱟᱯᱮ ᱚᱸᱰᱮ ᱥᱟᱶ ᱡᱳᱨ ᱠᱟᱛᱮ ᱞᱟᱹᱭ ᱛᱟᱵᱚᱱ ᱯᱮ ᱡᱮ ᱱᱚᱣᱟ ᱫᱚ ᱢᱩᱰᱟᱹ ᱫᱷᱚᱨᱚᱢ ᱵᱟᱝ ᱠᱟᱱ ᱛᱟᱯᱮᱭᱟ, ᱮᱭ ᱟᱞᱚᱯᱮ ᱫᱟᱹᱵᱤᱭᱟ, ᱯᱨᱚᱛᱤᱵᱟᱫ ᱩᱰᱩᱠᱚᱜ ᱛᱟᱵᱚᱱ ᱯᱮ ᱡᱮ ᱥᱟᱨᱱᱟ ᱫᱚ ᱢᱩᱰᱟᱹ ᱫᱷᱚᱨᱚᱢ ᱵᱟᱝ ᱠᱟᱱᱟ, ᱥᱟᱱᱛᱟᱲᱟᱜ ᱠᱟᱱᱟ, ᱱᱚᱣᱟ ᱫᱚ ᱮᱴᱟᱜ ᱦᱚᱲ ᱯᱮ ᱦᱟᱛᱟᱣ ᱞᱮᱠᱷᱟᱱ ᱵᱤᱠᱨᱤᱛᱤᱭ ᱫᱟᱯᱮ, ᱱᱚᱝᱠᱟ ᱞᱟᱹᱭ ᱛᱟᱵᱚᱱ ᱯᱮ᱾ ᱟᱫᱚ ᱚᱱᱟ ᱢᱟ ᱞᱟᱹᱭ ᱜᱟᱱᱚᱜᱼᱟ, ᱠᱤᱱᱛᱩ ᱚᱱᱟ ᱫᱚ ᱪᱤᱠᱟᱹ ᱛᱮᱵᱤᱱ ᱞᱟᱹᱭᱟ? ᱚᱱᱟ ᱫᱚ ᱜᱩᱨᱩ ᱵᱟᱭ ᱞᱟᱹᱭ ᱫᱟᱲᱮᱭᱟᱜᱼᱟ᱾ ᱩᱱᱤ ᱢᱟᱭ ᱢᱮᱱ ᱟᱠᱟᱫ ᱥᱟᱱᱛᱟᱲ ᱠᱚᱫᱚ, ᱢᱟᱱᱮ, ᱡᱟᱦᱟᱸ ᱛᱤᱱᱟᱹᱜ ᱜᱮ ᱡᱟᱦᱮᱨ ᱵᱚᱸᱜᱟ ᱢᱮᱱᱟᱜ ᱠᱚᱣᱟ, ᱩᱱᱠᱩ ᱡᱷᱚᱛᱚ ᱜᱮ ᱥᱟᱨᱱᱟ ᱫᱷᱚᱨᱚᱢ ᱦᱚᱲ᱾ ᱡᱟᱦᱮᱨ ᱵᱚᱸᱜᱟ ᱦᱚᱲ ᱜᱮ, ᱢᱟᱱᱮ, ᱡᱟᱦᱮᱨ ᱵᱚᱸᱜᱟ ᱦᱚᱲ ᱜᱮ ᱡᱩᱫᱤ ᱥᱟᱨᱱᱟ ᱫᱷᱚᱨᱚᱢ ᱦᱚᱲ ᱠᱚ ᱠᱟᱱᱟ ᱠᱚ, ᱱᱚᱣᱟᱢ ᱞᱟᱹᱭ ᱮᱫᱟ, ᱛᱟᱦᱞᱮ ᱥᱟᱨᱱᱟ ᱢᱚᱱᱫᱤᱨ ᱨᱮ ᱵᱚᱸᱜᱟ ᱦᱚᱲ ᱫᱚ ᱪᱤᱞᱤ ᱠᱟᱱᱟ ᱠᱚ? ᱛᱮᱦᱮᱧ ᱩᱱᱠᱩ ᱡᱩᱫᱤ ᱠᱚ ᱵᱚᱸᱜᱟᱜ ᱠᱟᱱᱟ, ᱚᱱᱟ ᱨᱮᱱᱟᱜ ᱤᱯᱷᱮᱠᱴ ᱫᱚ ᱛᱮᱦᱮᱧ ᱚᱱᱠᱟ ᱢᱟ ᱟᱵᱚ ᱦᱚᱸ ᱥᱟᱱᱛᱟᱲ ᱨᱮᱵᱚᱱ ᱛᱨᱤᱥᱩᱞ ᱠᱚᱵᱚᱱ ᱫᱚᱦᱚᱭᱮᱫᱟ, ᱦᱟᱹᱛᱤ ᱜᱷᱳᱲᱟ ᱵᱚᱱ ᱫᱚᱦᱚᱭᱮᱫ ᱠᱚᱣᱟ, ᱱᱚᱣᱟ ᱨᱮᱱᱟᱜ ᱟᱵᱚ ᱪᱮᱫ ᱵᱤᱱ ᱞᱟᱹᱭ ᱦᱚᱪᱚᱭᱟ? ᱚᱠᱚᱭᱮ ᱪᱮᱫ ᱪᱤᱠᱟᱹ ᱠᱮᱫᱟ ᱚᱱᱟ ᱫᱚ ᱵᱟᱝ, ᱥᱟᱱᱛᱟᱲ ᱥᱟᱶᱛᱟ ᱨᱮᱱᱟᱜ ᱡᱟᱦᱟᱸ ᱟᱹᱱ ᱟᱹᱨᱤ ᱞᱮᱠᱟᱛᱮ, ᱥᱟᱱᱛᱟᱲ ᱥᱟᱶᱛᱟ ᱨᱮᱱᱟᱜ ᱡᱟᱦᱟᱸ ᱟᱹᱱ ᱟᱹᱨᱤ ᱞᱮᱠᱟᱛᱮ ᱫᱚ ᱚᱸᱰᱮ ᱫᱚ ᱥᱟᱫᱚᱢ ᱪᱟᱛᱚᱢ ᱜᱮᱠᱚ ᱞᱮᱠᱷᱟᱜᱼᱟ᱾ ᱟᱫᱚ ᱡᱟᱦᱟᱸᱭ ᱡᱩᱫᱤ ᱚᱱᱟ ᱮᱴᱟᱜ ᱮ ᱞᱟᱹᱭᱟ, ᱮᱴᱟᱜ ᱮ ᱵᱮᱠᱠᱷᱟᱭᱟ, ᱚᱱᱟ ᱫᱚ ᱟᱞᱟᱫᱟ ᱵᱤᱥᱚᱭ ᱠᱟᱱᱟ᱾ ᱚᱱᱟ ᱫᱚ ᱥᱟᱱᱛᱟᱲ ᱥᱟᱶᱛᱟ ᱨᱮᱫᱚ ᱵᱟᱝ ᱦᱮᱡ ᱫᱟᱲᱮᱭᱟᱜᱼᱟ ᱚᱱᱟ ᱫᱚ᱾ ᱟᱫᱚ ᱚᱱᱟ ᱪᱤᱠᱟᱹ, ᱟᱸᱡᱚᱢ ᱯᱮ, ᱟᱸᱡᱚᱢ ᱯᱮ᱾ ᱢᱤᱫᱴᱟᱝ ᱠᱟᱛᱷᱟ ᱜᱤᱧ ᱞᱟᱹᱭᱟ, ᱟᱵᱚ ᱡᱟᱦᱟᱸ ᱢᱮᱫ ᱡᱟᱹᱯᱤᱫ ᱠᱟᱛᱮ ᱵᱚᱱ ᱛᱟᱲᱟᱢ ᱠᱟᱫᱟ, ᱦᱟᱯᱮᱱ ᱫᱤᱱ ᱨᱮ ᱟᱵᱚ ᱫᱚ ᱟᱫ ᱰᱟᱦᱟᱨ ᱨᱮᱵᱚᱱ ᱪᱟᱞᱟᱜ ᱠᱟᱱᱟ᱾ ᱚᱱᱟᱜᱮ ᱠᱟᱹᱴᱤᱡ ᱪᱟᱞᱟᱝ ᱩᱭᱦᱟᱹᱨ ᱛᱟᱵᱚᱱ ᱯᱮ᱾ ᱫᱚᱢᱮ ᱯᱮ, ᱡᱩᱫᱤ ᱱᱚᱰᱮ ᱠᱟᱹᱴᱤᱡ ᱪᱟᱞᱟᱝ ᱯᱮ ᱠᱟᱹᱢᱤ ᱛᱟᱵᱚᱱᱟ ᱥᱮ ᱱᱟᱦᱟᱜ, ᱟᱢ ᱫᱚ ᱟᱹᱫᱤᱵᱟᱹᱥᱤ ᱫᱚ ᱯᱳᱭᱞᱳ ᱟᱢ ᱴᱷᱟᱹᱣᱠᱟᱹᱜ ᱢᱮ, ᱟᱢ ᱚᱠᱚᱭ ᱠᱟᱱᱟᱢ᱾ ᱦᱮᱸ, ᱟᱢ ᱯᱳᱭᱞᱳ ᱴᱷᱟᱹᱣᱠᱟᱹᱜ ᱢᱮ᱾ ᱟᱢᱮᱢ ᱴᱷᱟᱹᱣᱠᱟᱹ ᱞᱮᱱᱠᱷᱟᱱ ᱜᱮ ᱟᱢ ᱚᱱᱟ ᱡᱟᱭᱜᱟ ᱨᱮᱢ ᱪᱟᱞᱟᱜᱼᱟ᱾ ᱢᱮᱱᱠᱷᱟᱱ ᱟᱯᱮ ᱚᱱᱟ ᱜᱮ ᱵᱟᱯᱮ ᱴᱷᱟᱹᱣᱠᱟᱹ ᱫᱟᱲᱮᱭᱟᱛᱟᱵᱚᱱ ᱠᱟᱱᱟ᱾ ᱟᱯᱮ ᱫᱚ ᱥᱟᱱᱛᱟᱲ ᱨᱮ ᱛᱟᱦᱮᱱ ᱯᱮ ᱥᱮ ᱜᱮᱨ ᱢᱤᱫ ᱠᱟᱛᱮ ᱛᱟᱦᱮᱱ ᱛᱟᱵᱚᱱ ᱯᱮ ᱡᱟᱦᱮᱨ ᱵᱚᱸᱜᱟ ᱨᱮ᱾ ᱛᱮᱦᱮᱧ ᱴᱷᱟᱹᱣᱠᱟᱹ ᱠᱟᱫᱟ ᱠᱚ, ᱛᱮᱦᱮᱧ ᱫᱚ ᱟᱹᱵᱤᱱ ᱡᱟᱦᱟᱸ ᱦᱟᱹᱛᱤ ᱥᱟᱫᱚᱢ ᱠᱚ ᱟᱹᱵᱤᱱ ᱦᱟᱱᱛᱮ ᱵᱤᱱ ᱩᱫᱩᱜ ᱤᱫᱤ ᱠᱮᱫᱟ, ᱛᱮᱦᱮᱧ ᱢᱟᱨᱟᱝ ᱵᱩᱨᱩ ᱪᱮᱫ ᱮ ᱢᱮᱱ ᱦᱚᱴᱚ ᱞᱮᱫᱟ? ᱤᱧᱟᱹᱜ ᱫᱚ ᱨᱩᱯ ᱜᱮ ᱵᱟᱹᱱᱩᱜ, ᱚᱣᱟᱝ ᱫᱟᱲᱮ ᱥᱩᱢᱩᱝ ᱛᱤᱧ᱾ ᱟᱫᱚ ᱚᱣᱟᱝ ᱫᱟᱲᱮ ᱥᱩᱢᱩᱝ ᱠᱷᱟᱱ ᱟᱨ ᱩᱱᱤ ᱵᱚᱸᱜᱟ ᱠᱷᱟᱹᱛᱤᱨ ᱛᱮ ᱥᱩᱫᱷᱩ ᱫᱷᱤᱨᱤ ᱜᱮᱵᱚᱱ ᱥᱟᱢᱟᱝ ᱠᱮᱭᱟ᱾ ᱚᱸᱰᱮ ᱫᱚ ᱦᱟᱹᱛᱤ ᱜᱷᱚᱲᱟ ᱠᱚ ᱵᱚᱞᱚᱭᱮᱱᱟ, ᱢᱤᱫᱴᱟᱝ ᱵᱮᱱᱟᱣ ᱠᱮᱫᱮᱭᱟᱭ, ᱢᱤᱫᱴᱟᱝ ᱢᱟᱹᱱᱢᱤ ᱜᱮᱛᱚ ᱵᱮᱱᱟᱣ ᱠᱟᱱᱟᱭ ᱩᱱᱤ ᱦᱟᱹᱛᱤ ᱜᱷᱚᱲᱟ ᱥᱟᱫᱚᱢ ᱫᱚ᱾ ᱠᱟᱛᱷᱟ ᱱᱚᱰᱮ ᱟᱹᱜᱩᱭ ᱫᱤᱧ ᱚᱸᱰᱮ᱾ ᱢᱟᱹᱱᱢᱤ ᱵᱮᱱᱟᱣ ᱠᱟᱱᱟᱭ᱾ ᱦᱮᱸ, ᱢᱟᱹᱱᱢᱤ ᱜᱮᱛᱚ ᱵᱮᱱᱟᱣ ᱠᱟᱛᱮ ᱦᱟᱹᱛᱤ ᱜᱷᱚᱲᱟ ᱫᱚᱠᱚ ᱚᱸᱰᱮ ᱠᱚ ᱥᱟᱢᱟᱝ ᱮᱫ ᱠᱚᱣᱟ᱾ ᱛᱮᱦᱮᱧ ᱫᱷᱤᱨᱤ, ᱚᱱᱟ ᱫᱚ ᱵᱟᱝ ᱵᱮᱱᱟᱣ ᱜᱟᱱᱚᱜᱼᱟ᱾ ᱡᱟᱦᱟᱸ ᱫᱚ ᱟᱡ ᱛᱮᱜᱮ ᱚᱱᱟ ᱫᱚ ᱚᱯᱮᱞᱚᱜᱼᱟ, ᱚᱠᱚᱭ ᱢᱟᱹᱱᱢᱤ ᱦᱚᱸ ᱵᱟᱠᱚ ᱥᱤᱨᱡᱟᱹᱣ ᱫᱟᱲᱮᱭᱟᱜᱼᱟ ᱚᱱᱟ ᱫᱚ᱾ ᱟᱸᱡᱚᱢ ᱢᱮ, ᱡᱟᱦᱮᱨ ᱨᱮ ᱠᱤ ᱦᱟᱹᱛᱤ ᱥᱟᱫᱚᱢ ᱠᱚ ᱵᱚᱸᱜᱟ ᱟᱠᱚᱣᱟ? ᱵᱟᱲᱟᱭᱟᱢ ᱟᱢ? ᱢᱮᱱᱠᱷᱟᱱ ᱥᱟᱢᱟᱝ ᱮᱫ ᱠᱚᱣᱟ ᱠᱚ ᱪᱮᱫᱟᱜ? ᱦᱟᱯᱮ, ᱦᱟᱯᱮ, ᱤᱧ ᱪᱮᱫ ᱤᱧ ᱞᱟᱹᱭ ᱞᱮᱜᱮ, ᱟᱢ ᱡᱟᱦᱮᱨ ᱨᱮᱱᱟᱜ ᱠᱚᱱᱥᱮᱯᱴ ᱵᱟᱢ ᱵᱟᱲᱟᱭᱟ, ᱛᱷᱤᱨᱚᱜ ᱢᱮ, ᱦᱟᱯᱮ, ᱤᱧ ᱪᱮᱫ ᱤᱧ ᱢᱮᱛᱟᱢ ᱠᱟᱱᱟ᱾ ᱞᱟᱹᱭᱫᱟᱹᱧ, ᱡᱟᱦᱮᱨ ᱨᱮ ᱠᱤ ᱦᱟᱹᱛᱤ ᱥᱟᱫᱚᱢ ᱠᱚ ᱵᱚᱸᱜᱟ ᱟᱠᱚᱣᱟ ᱥᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱚᱠᱟᱴᱟᱜ? ᱟᱢ ᱚᱱᱟ ᱞᱟᱹᱭᱟᱹᱧ ᱢᱮ ᱯᱳᱭᱞᱳ᱾ ᱟᱫᱚ ᱡᱟᱦᱟᱸᱭ ᱠᱚ ᱥᱟᱢᱟᱝ, ᱦᱮᱸ? ᱦᱮᱸ, ᱡᱟᱦᱮᱨ ᱟᱭᱳ ᱢᱟᱨᱟᱝ ᱵᱩᱨᱩ ᱠᱚ ᱵᱚᱸᱜᱟ ᱟᱠᱚᱣᱟ, ᱢᱮᱱᱠᱷᱟᱱ ᱥᱟᱢᱟᱝ ᱠᱮᱫᱮᱭᱟ ᱵᱤᱱ ᱪᱮᱫᱟᱜ ᱛᱚᱵᱮ ᱦᱟᱹᱛᱤ ᱜᱷᱚᱲᱟ ᱥᱟᱫᱚᱢ ᱫᱚ? ᱪᱮᱫᱟᱜ ᱵᱤᱱ ᱥᱟᱢᱟᱝ ᱠᱮᱫᱮᱭᱟ? ᱡᱟᱦᱟᱸ ᱨᱮ ᱟᱵᱚ ᱡᱟᱦᱮᱨ ᱨᱮᱵᱚᱱ ᱵᱚᱸᱜᱟᱜᱼᱟ, ᱡᱟᱦᱟᱸ ᱨᱮ ᱯᱟᱹᱭᱞᱟᱹ ᱵᱚᱱ ᱮᱢᱮ ᱠᱟᱱᱟ, ᱡᱟᱦᱮᱨᱟᱜ ᱧᱩᱛᱩᱢ ᱛᱮ, ᱡᱟᱦᱮᱨ ᱟᱭᱳᱣᱟᱜ ᱧᱩᱛᱩᱢ ᱛᱮ, ᱡᱟᱦᱮᱨ ᱟᱭᱳ ᱧᱩᱛᱩᱢ ᱛᱮ ᱡᱟᱦᱟᱸ ᱨᱮ ᱵᱚᱱ ᱵᱚᱸᱜᱟᱜ ᱠᱟᱱᱟ, ᱡᱟᱦᱟᱸ ᱨᱮ ᱠᱷᱚᱸᱰ ᱵᱚᱱ ᱵᱮᱱᱟᱣ ᱮᱫᱟ, ᱚᱱᱟ ᱚᱸᱰᱮ ᱫᱚ ᱪᱮᱫ ᱦᱚᱸ ᱵᱟᱝ ᱛᱟᱦᱮᱱᱟ᱾ ᱢᱟᱱᱮ ᱡᱟᱦᱮᱨ ᱨᱮᱱᱟᱜ ᱡᱟᱦᱟᱸ ᱢᱮᱱ ᱠᱟᱱ ᱛᱟᱢᱟ, ᱚᱱᱟ ᱫᱚ ᱦᱩᱭᱩᱜ ᱠᱟᱱᱟ ᱡᱟᱦᱮᱨ ᱧᱩᱛᱩᱢ ᱛᱮ᱾ ᱛᱟᱦᱞᱮ ᱡᱟᱦᱮᱨ ᱧᱩᱛᱩᱢ ᱛᱮ ᱡᱟᱦᱟᱸ ᱨᱮ ᱴᱤᱰᱟᱹᱜᱚᱜ ᱠᱟᱱᱟ ᱚᱸᱰᱮ, ᱥᱮ ᱡᱟᱦᱟᱸ ᱨᱮ ᱠᱷᱚᱸᱰ ᱵᱚᱱ ᱵᱮᱱᱟᱣ ᱮᱫᱟ, ᱚᱸᱰᱮ ᱫᱚ ᱪᱮᱫ ᱦᱚᱸ ᱵᱟᱠᱚ ᱮᱢ᱾ ᱟᱨ ᱚᱸᱰᱮ ᱫᱚ ᱮᱴᱟᱜ, ᱩᱱᱤ ᱡᱟᱦᱮᱨ ᱟᱭᱳᱭᱤᱡ ᱡᱟᱦᱟᱸ ᱤᱭᱟᱹ ᱠᱟᱱᱟᱭ, ᱫᱟᱲᱮ ᱠᱟᱱᱟᱭ, ᱩᱱᱤ ᱜᱮᱵᱚᱱ ᱮᱢᱮ ᱠᱟᱱᱟ᱾ ᱦᱮᱲᱟᱫ ᱠᱟᱞᱚᱴ ᱥᱟᱞᱟᱜ ᱚᱸᱰᱮ ᱫᱚ ᱪᱮᱫ ᱦᱚᱸ ᱵᱟᱵᱚ ᱮᱢᱟ᱾ ᱱᱚᱜᱼᱚ ᱱᱟ ᱢᱤᱫᱴᱟᱝ ᱯᱳᱭᱞᱳ᱾ ᱟᱨ ᱜᱚᱴᱟ ᱜᱮ ᱢᱟᱨᱟᱝ ᱵᱩᱨᱩ ᱞᱟᱦᱟᱜ ᱠᱟᱱᱟᱭ, ᱧᱮᱞ ᱛᱟᱵᱚᱱ ᱯᱮ, ᱚᱸᱰᱮ ᱫᱚ ᱵᱟᱭ ᱞᱟᱦᱟᱜ ᱠᱟᱱᱟ᱾ ᱚᱱᱟ ᱨᱮᱱᱟᱜ ᱦᱚᱸ ᱱᱟᱜᱟᱢ ᱢᱮᱱᱟᱜᱼᱟ᱾ ᱟᱢ ᱡᱩᱫᱤ ᱩᱲᱤᱥᱥᱟ ᱨᱮᱢ ᱪᱟᱞᱟᱜᱼᱟ, ᱢᱟᱨᱟᱝ ᱢᱟᱨᱟᱝ ᱠᱚ ᱵᱮᱱᱟᱣ ᱠᱟᱛᱮ ᱠᱚ ᱫᱚᱦᱚ ᱠᱟᱛᱮ ᱠᱚ ᱥᱟᱢᱟᱝ ᱨᱮᱠᱚ ᱵᱚᱸᱜᱟᱭᱮᱫᱟ, ᱚᱱᱟ ᱫᱚ ᱟᱞᱟᱫᱟ ᱵᱤᱥᱚᱭ ᱠᱟᱱᱟ ᱜᱚᱝᱠᱮ᱾ ᱚᱱᱟ ᱧᱮᱞ ᱠᱟᱛᱮ ᱫᱚ ᱟᱢ ᱫᱚ ᱯᱩᱨᱟᱹ ᱥᱟᱱᱛᱟᱲ ᱥᱟᱶᱛᱟ ᱫᱚ ᱟᱞᱚᱢ ᱛᱩᱞᱚᱱᱟᱭᱟ, ᱦᱮᱸ? ᱟᱫᱚ ᱩᱱᱠᱩ ᱫᱚ ᱥᱟᱢᱟᱝ ᱫᱚ ᱮᱠᱫᱚᱢ ᱵᱷᱩᱞᱟᱹᱜ ᱠᱟᱱᱟ ᱠᱚ᱾ ᱟᱫᱚ ᱚᱱᱠᱟ ᱢᱟᱛᱚ ᱟᱹᱰᱤ ᱦᱚᱲ ᱜᱮ ᱡᱟᱦᱮᱨ ᱨᱮ, ᱢᱟᱱᱮ, ᱢᱩᱨᱛᱤ ᱦᱚᱸᱠᱚ ᱵᱮᱱᱟᱣ ᱠᱟᱛᱮ ᱠᱚ, ᱟᱹᱰᱤ ᱡᱟᱭᱜᱟ ᱨᱮ ᱡᱟᱦᱮᱨ ᱨᱮ, ᱦᱟᱯᱮ ᱥᱮ, ᱡᱟᱦᱮᱨ ᱨᱮ ᱡᱟᱦᱮᱨ ᱥᱟᱹᱲᱤᱢ ᱦᱚᱸᱛᱚ ᱠᱚ ᱫᱟᱵ ᱟᱠᱟᱫᱟ ᱥᱤᱢᱮᱱᱴ ᱛᱮ᱾ ᱚᱱᱟ ᱧᱮᱞ ᱠᱟᱛᱮ ᱠᱤ ᱟᱢ ᱥᱟᱱᱛᱟᱲ ᱥᱟᱶᱛᱟ ᱨᱮᱱᱟᱜ ᱟᱢ ᱦᱟᱱᱟᱢ ᱵᱮᱱᱟᱣᱟ ᱡᱮ ᱚᱱᱟ ᱫᱚ ᱟᱞᱮᱭᱟᱜ ᱠᱟᱱᱟ, ᱞᱟᱹᱭᱟᱢ? ᱚᱱᱟ ᱫᱚ ᱚᱨᱥᱚᱝ ᱵᱚᱞᱚ ᱟᱠᱟᱱᱟ᱾ ᱦᱮᱸ, ᱵᱟᱵᱚ ᱟᱠᱚᱴ ᱫᱟᱲᱮ ᱠᱟᱫᱟ, ᱟᱵᱚᱨᱮᱱ ᱦᱚᱲ ᱵᱟᱠᱚ ᱵᱩᱡᱷᱟᱹᱣ ᱫᱟᱲᱮ ᱠᱟᱱᱟ, ᱱᱚᱜᱼᱚᱭ ᱡᱮᱢᱚᱱ ᱟᱯᱮ ᱵᱟᱯᱮ ᱵᱩᱡᱷᱟᱹᱜ ᱠᱟᱱᱟ᱾ ᱦᱮᱸ ᱥᱮ? ᱚᱱᱟ ᱜᱮᱛᱚ ᱞᱤᱧ ᱞᱟᱹᱭ ᱮᱫᱟ ᱡᱮ ᱦᱟᱹᱛᱤ ᱥᱟᱫᱚᱢ ᱠᱚᱫᱚ ᱛᱚᱵᱮ ᱚᱨᱥᱚᱝ ᱵᱚᱞᱚ ᱟᱠᱟᱱᱟ ᱡᱟᱦᱮᱨ ᱨᱮ᱾ ᱦᱮᱸ, ᱚᱱᱟ ᱫᱚ ᱦᱩᱭᱩᱜᱼᱟ, ᱢᱮᱱᱠᱷᱟᱱ ᱥᱟᱫᱚᱢ ᱪᱟᱛᱚᱢ ᱫᱚ ᱵᱮᱯᱟᱨ ᱦᱮᱱᱟᱜᱼᱟ ᱟᱵᱚᱣᱟᱜ ᱨᱮᱫᱚ᱾ ᱚᱱᱟ ᱢᱟ ᱡᱷᱚᱛᱚ ᱨᱮᱜᱮ ᱢᱮᱱᱟᱜᱼᱟ᱾ ᱛᱮᱦᱮᱧ ᱩᱱᱠᱩᱣᱟᱜ ᱠᱟᱹᱦᱱᱤ ᱫᱚ ᱢᱮᱱᱟᱜᱼᱟ, ᱢᱮᱱᱠᱷᱟᱱ ᱠᱟᱹᱦᱱᱤ ᱫᱚ ᱚᱱᱠᱟ ᱡᱮ ᱠᱟᱹᱦᱱᱤ ᱵᱚᱱ ᱵᱮᱱᱟᱣ ᱠᱷᱟᱱ ᱠᱟᱹᱦᱱᱤ ᱫᱚ ᱵᱟᱝ ᱠᱟᱱᱟ, ᱟᱸᱡᱚᱢ ᱢᱮ, ᱤᱧᱟᱹᱜ ᱫᱚ ᱢᱚᱪᱟ ᱨᱮᱱᱟᱜ ᱠᱟᱛᱷᱟ ᱫᱚ ᱱᱚᱣᱟ ᱫᱚ ᱵᱟᱝ ᱠᱟᱱᱟ᱾ ᱦᱮᱸ, ᱢᱚᱪᱟ ᱨᱮᱱᱟᱜ ᱠᱟᱛᱷᱟ ᱫᱚ ᱵᱟᱝ ᱠᱟᱱᱟ, ᱱᱚᱣᱟ ᱫᱚ ᱡᱟᱦᱟᱸ ᱜᱷᱚᱴᱟᱣ ᱠᱟᱱᱟ, ᱟᱹᱞᱤᱧ ᱞᱟᱹᱭ ᱦᱚᱪᱚ ᱞᱤᱧ, ᱟᱹᱵᱤᱱ ᱵᱤᱱ ᱞᱟᱹᱭ ᱠᱮᱫᱟ ᱟᱹᱰᱤ ᱥᱚᱝ, ᱞᱟᱹᱭ ᱦᱚᱪᱚ ᱞᱤᱧ᱾ ᱟᱫᱚ ᱤᱧ ᱫᱚ ᱢᱤᱫᱴᱟᱝ ᱠᱟᱛᱷᱟ ᱵᱩᱡᱷᱟᱹᱣ ᱦᱚᱪᱚᱧ ᱯᱮ ᱥᱮ, ᱟᱯᱮ ᱥᱟᱨᱱᱟ ᱪᱮᱫᱟᱜ ᱯᱮ ᱢᱟᱱᱟᱣᱮᱫ ᱛᱟᱵᱚᱱᱟ? ᱥᱟᱨᱱᱟ ᱛᱮᱫᱚ ᱚᱠᱟ ᱴᱷᱮᱱ, ᱢᱟᱱᱮ, ᱥᱟᱱᱛᱟᱲᱟᱜ ᱠᱟᱱᱟ, ᱚᱱᱟ ᱞᱟᱹᱭ ᱵᱩᱡᱷᱟᱹᱣ ᱤᱧ ᱛᱟᱵᱚᱱ ᱢᱮ᱾ ᱥᱟᱨᱱᱟ ᱛᱚ ᱚᱱᱮ ᱛᱚ ᱯᱨᱚᱛᱷᱚᱢ ᱨᱮᱜᱮ ᱢᱤᱫᱴᱮᱱ ᱞᱤᱧ ᱢᱮᱱ ᱠᱮᱫ ᱜᱮᱭᱟ, ᱦᱤᱦᱤᱲᱤ ᱵᱩᱨᱩ ᱡᱟᱦᱟᱱᱟᱜ ᱤᱭᱟᱹ ᱞᱤᱧ ᱵᱟᱝ, ᱵᱟᱝ, ᱤᱧ ᱫᱚ ᱚᱱᱟ ᱛᱮᱫᱚ ᱵᱟᱹᱧ ᱞᱟᱹᱭ ᱫᱟ᱾ ᱟᱪᱪᱷᱟ, ᱢᱤᱫᱴᱟᱝ ᱵᱚᱸᱜᱟ ᱨᱮᱱᱟᱜ ᱢᱤᱫᱴᱮᱱ, ᱢᱟᱱᱮ, ᱫᱷᱚᱨᱚᱢ ᱨᱮᱱᱟᱜ ᱵᱚᱸᱜᱟ ᱵᱩᱨᱩ ᱫᱚ ᱢᱤᱫ ᱜᱮ ᱦᱩᱭᱩᱜᱼᱟ, ᱦᱮᱸ ᱥᱮ? ᱢᱤᱫᱴᱮᱱ ᱵᱚᱸᱜᱟ ᱨᱮᱱᱟᱜ, ᱢᱤᱫᱴᱟᱝ ᱫᱷᱚᱨᱚᱢ ᱨᱮᱱᱟᱜ ᱵᱚᱸᱜᱟ ᱵᱩᱨᱩ᱾ ᱛᱮᱦᱮᱧ ᱡᱩᱫᱤ ᱟᱢᱮᱢ ᱥᱟᱨᱱᱟ ᱡᱩᱫᱤᱢ ᱞᱟᱹᱭᱟ, ᱥᱟᱨᱱᱟ ᱨᱮᱱᱟᱜ ᱵᱚᱸᱜᱟ ᱵᱩᱨᱩ ᱪᱮᱫᱟᱜ ᱟᱞᱟᱜᱚᱜ ᱠᱟᱱᱟ? ᱚᱱᱟ ᱢᱟ ᱚᱠᱚᱭᱟᱜ ᱦᱚᱸ ᱵᱟᱝ ᱢᱤᱫᱚᱜ ᱠᱟᱱᱟ᱾ ᱦᱟᱯᱮ, ᱪᱮᱫᱟᱜ ᱢᱤᱫᱚᱜ ᱠᱟᱱᱟ ᱤᱧ ᱞᱟᱹᱭᱟᱢ ᱠᱟᱱᱟ᱾ ᱦᱟᱯᱮ, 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 ᱦᱟᱯᱮ᱾ ᱟᱫᱚ ᱤᱧ, ᱟᱢ ᱡᱟᱦᱟᱸᱢ ᱞᱟᱹᱭᱫᱟ, ᱟᱢᱤᱧ ᱵᱩᱡᱽ ᱟᱠᱟᱫ ᱢᱮᱭᱟ, ᱟᱢ ᱡᱟᱦᱟᱸ ᱯᱮᱸᱪ ᱮᱢ ᱴᱷᱮᱞᱟᱣᱮᱫ ᱛᱟᱵᱚᱱᱟ ᱥᱮ, ᱚᱱᱟ ᱯᱮᱸᱪ ᱫᱚ ᱵᱟᱝ ᱪᱟᱞᱟᱜ ᱛᱟᱢᱟ᱾ ᱪᱮᱫ ᱞᱮᱠᱟ ᱵᱟᱝ ᱪᱟᱞᱟᱜᱼᱟ? ᱟᱢᱮᱢ ᱞᱟᱹᱭᱫᱟ ᱱᱚᱰᱮᱱᱟᱜ ᱵᱚᱸᱜᱟ ᱵᱩᱨᱩ ᱟᱞᱟᱫᱟ ᱦᱩᱭᱩᱜ ᱠᱟᱱᱟ, ᱦᱟᱸᱰᱮᱱᱟᱜ ᱵᱚᱸᱜᱟ ᱵᱩᱨᱩ, ᱦᱮᱸ, ᱚᱱᱟ ᱫᱚ ᱟᱞᱟᱫᱟ ᱦᱩᱭ ᱫᱟᱲᱮᱭᱟᱜᱼᱟ᱾ ᱪᱮᱫ ᱞᱮᱠᱟ ᱟᱞᱟᱫᱟ ᱦᱩᱭᱩᱜ ᱠᱟᱱᱟ? ᱚᱱᱟ ᱫᱚ, ᱦᱮᱸ, ᱤᱧ ᱞᱟᱹᱭᱟᱢ ᱠᱟᱹᱱᱟᱹᱧ ᱪᱮᱫ ᱞᱮᱠᱟ ᱟᱞᱟᱫᱟᱜ ᱠᱟᱱᱟ᱾ ᱛᱮᱦᱮᱧ ᱦᱟᱹᱵᱤᱡ ᱛᱮ ᱟᱵᱚ ᱠᱳᱰ ᱵᱟᱵᱚ ᱧᱟᱢ ᱠᱟᱫᱟ ᱛᱚ, ᱟᱵᱚ ᱜᱮᱨᱮᱱᱴᱤ ᱨᱮ ᱟᱹᱣᱨᱤ ᱵᱚᱱ ᱦᱤᱡᱩᱜᱼᱟ ᱡᱮ ᱱᱚᱣᱟ ᱫᱚ ᱤᱧᱟᱹᱜ ᱜᱮ ᱠᱟᱱᱟ, ᱮᱴᱟᱜ ᱦᱚᱲ ᱚᱱᱟ ᱵᱟᱭ ᱫᱟᱹᱵᱤ᱾ ᱛᱮᱦᱮᱧ ᱡᱮᱢᱚᱱ ᱥᱟᱱᱛᱟᱲ ᱞᱟᱹᱭ ᱠᱟᱛᱮᱫ, ᱡᱟᱦᱮᱨ ᱵᱚᱸᱜᱟ ᱞᱟᱹᱭ ᱠᱟᱛᱮᱫ ᱟᱹᱰᱤ ᱦᱚᱲ ᱟᱹᱰᱤ ᱨᱚᱠᱚᱢ ᱠᱚ ᱠᱟᱨᱵᱟᱨ ᱮᱫᱟ, ᱠᱟᱨᱵᱟᱨ ᱫᱟᱲᱮᱭᱟᱜᱼᱟ ᱠᱚ᱾ ᱠᱤᱱᱛᱩ ᱟᱢ ᱦᱤᱱᱫᱩ ᱨᱮ ᱛᱮᱦᱮᱧ ᱞᱟᱹᱭ, ᱟᱢ ᱦᱤᱱᱫᱩ ᱨᱮ ᱛᱮᱦᱮᱧ ᱵᱚᱞᱚ ᱠᱟᱛᱮ ᱵᱟᱝ, ᱩᱱᱠᱩᱣᱟᱜ ᱵᱟᱝ ᱪᱟᱞᱟᱣ ᱞᱮᱠᱟᱱᱟᱜ ᱡᱟᱦᱟᱸ ᱚᱸᱰᱮ ᱠᱚᱨᱟᱣ ᱢᱮ, ᱟᱢ ᱚᱱᱟ ᱠᱚ ᱠᱚᱨᱟᱣ ᱦᱚᱪᱚ ᱟᱢᱟ? ᱵᱟᱠᱚ ᱠᱚᱨᱟᱣ ᱦᱚᱪᱚ ᱟᱢᱟ᱾ ᱟᱪᱪᱷᱟ, ᱢᱚᱥᱡᱤᱫ ᱨᱮ ᱛᱮᱦᱮᱧ ᱟᱢ ᱢᱩᱨᱛᱤ ᱠᱷᱟᱹᱲ ᱢᱮᱥᱮ, ᱠᱷᱟᱹᱲ ᱦᱚᱪᱚ ᱟᱢᱟ ᱠᱚ? ᱵᱟᱠᱚ ᱠᱷᱟᱹᱲ᱾ ᱛᱮᱦᱮᱧ ᱜᱤᱨᱡᱟ ᱨᱮ ᱟᱢ ᱢᱩᱨᱛᱤ ᱚᱸᱰᱮ ᱠᱷᱟᱹᱲ ᱢᱮ, ᱟᱢ ᱠᱷᱟᱹᱲ ᱦᱚᱪᱚ ᱟᱢᱟ ᱠᱚ? ᱵᱟᱠᱚ ᱠᱷᱟᱹᱲ ᱦᱚᱪᱚ ᱟᱢᱟ᱾ ᱛᱟᱦᱞᱮ ᱩᱱᱠᱩ ᱫᱚ ᱯᱟᱨᱴᱤᱠᱩᱞᱟᱨ ᱚᱱᱟ ᱠᱟᱱ ᱛᱟᱠᱚᱣᱟ ᱡᱮ ᱢᱤᱫ ᱞᱟᱹᱭᱛᱮ ᱡᱩᱫᱤᱢ ᱞᱟᱹᱭᱟ ᱡᱮ ᱤᱥᱞᱟᱢ ᱫᱷᱚᱨᱢᱚ, ᱤᱥᱞᱟᱢ ᱫᱷᱚᱨᱢᱚ ᱞᱟᱹᱭ ᱞᱮᱠᱷᱟᱱ ᱜᱮ ᱟᱢ ᱫᱚᱢ ᱵᱩᱡᱟ ᱱᱚᱣᱟ ᱫᱚ ᱛᱩᱲᱩᱠ ᱠᱚᱣᱟᱜ ᱫᱷᱚᱨᱢᱚ ᱠᱟᱱᱟ ᱟᱨ ᱱᱚᱣᱟ ᱫᱚ ᱨᱮᱫᱚ ᱟᱞᱞᱟᱭᱟᱠᱚ, ᱟᱨ ᱱᱚᱰᱮ ᱫᱚ ᱩᱱᱠᱩ ᱫᱚ ᱢᱤᱫ ᱦᱚᱲ ᱜᱮᱠᱚ ᱢᱟᱱᱟᱣᱮᱭᱟ, ᱟᱞᱞᱟ ᱡᱟᱦᱟᱸᱭ ᱠᱟᱱᱟᱭ᱾ ᱚᱸᱰᱮ ᱫᱚ 14 ᱨᱚᱠᱚᱢ ᱵᱟᱠᱚ ᱦᱤᱡᱩᱜ ᱠᱟᱱᱟ᱾ ᱛᱮᱦᱮᱧ ᱚᱱᱠᱟ ᱜᱮ ᱦᱤᱱᱫᱩ ᱠᱚᱦᱚᱸ ᱡᱩᱫᱤ ᱢᱤᱫ ᱞᱟᱹᱭ ᱛᱮᱠᱚ ᱞᱟᱹᱭᱟ, ᱩᱱᱠᱩ ᱫᱚ ᱢᱚᱱᱫᱤᱨ ᱨᱮᱠᱚ ᱵᱚᱸᱜᱟᱜ ᱠᱟᱱᱟ᱾ ᱚᱱᱠᱟ ᱜᱮ ᱡᱟᱦᱟᱸ ᱠᱷᱨᱤᱥᱴᱟᱱ ᱠᱚ ᱢᱤᱫ ᱞᱟᱹᱭ ᱨᱮ ᱟᱢ ᱵᱩᱡᱟ ᱡᱮ ᱱᱩᱠᱩ ᱫᱚ ᱠᱷᱨᱤᱥᱴᱟᱱ ᱠᱟᱱᱟ ᱠᱚ, ᱱᱩᱠᱩ ᱫᱚ ᱜᱤᱨᱡᱟ ᱨᱮᱠᱚ ᱪᱟᱞᱟᱜ ᱠᱟᱱᱟ᱾ ᱟᱵᱚ ᱡᱩᱫᱤ ᱥᱟᱨᱱᱟ ᱠᱚ ᱞᱟᱹᱭᱟ, ᱟᱪᱪᱷᱟ, ᱥᱟᱨᱱᱟ ᱨᱮᱫᱚ ᱡᱟᱦᱮᱨ ᱨᱮᱠᱚ ᱵᱚᱸᱜᱟᱜᱼᱟ ᱥᱮ ᱥᱟᱨᱱᱟ ᱥᱛᱷᱚᱞ ᱨᱮ ᱥᱮ ᱥᱟᱨᱱᱟ ᱢᱚᱱᱫᱤᱨ ᱨᱮ? ᱟᱪᱪᱷᱟ, ᱥᱟᱨᱱᱟ ᱫᱷᱚᱨᱚᱢ ᱨᱮᱫᱚ ᱢᱟᱨᱟᱝ ᱵᱩᱨᱩ ᱠᱚ ᱵᱚᱸᱜᱟ ᱟᱭᱟ ᱥᱮ ᱫᱷᱚᱨᱢᱮᱥ ᱠᱚ ᱵᱚᱸᱜᱟ ᱟᱭᱟ ᱥᱮ ᱥᱟᱨᱱᱟ ᱢᱟᱭᱟ ᱠᱚ ᱵᱚᱸᱜᱟ ᱟᱭᱟ? ᱱᱚᱣᱟ ᱨᱮᱱᱟᱜ ᱴᱷᱤᱠᱟᱹᱲ ᱢᱮᱱᱟᱜᱼᱟ ᱠᱤ? ᱟᱞᱮ ᱡᱟᱦᱟᱸ, ᱢᱟᱱᱮ, ᱟᱞᱮ ᱥᱮᱫ ᱢᱟ ᱠᱚ ᱵᱚᱸᱜᱟᱜ ᱠᱟᱱᱟ ᱱᱮᱛᱟᱨ ᱫᱚ᱾ ᱟᱯᱮ ᱴᱷᱮᱱ ᱫᱚ ᱵᱟᱝ, ᱟᱯᱮ ᱴᱷᱮᱱ ᱫᱚ ᱚᱱᱠᱟ ᱟᱞᱚᱢ ᱞᱟᱹᱭᱟ, ᱯᱩᱨᱟᱹ ᱴᱳᱴᱟᱞ ᱥᱟᱨᱱᱟ ᱦᱚᱲᱟᱜ ᱞᱟᱹᱭ ᱢᱮ᱾ ᱟᱯᱮ ᱴᱷᱮᱱ ᱫᱚ ᱵᱟᱝ᱾ ᱟᱸᱡᱚᱢ, ᱚᱱᱠᱟ ᱢᱟ ᱟᱹᱵᱤᱱ ᱡᱟᱦᱟᱸ ᱯᱮᱸᱪ ᱵᱤᱱ ᱜᱤᱰᱤᱭᱮᱫᱟ, ᱚᱱᱠᱟ ᱢᱟ ᱟᱹᱵᱤᱱ ᱥᱟᱹᱨᱤ ᱫᱷᱚᱨᱚᱢᱟᱜ ᱫᱚ ᱴᱷᱤᱠᱟᱹᱱ ᱵᱟᱹᱱᱩᱜᱼᱟ ᱛᱚᱵᱮ᱾ ᱪᱮᱫᱟᱜ ᱴᱷᱤᱠᱟᱹᱱ ᱵᱟᱹᱱᱩᱜᱼᱟ? ᱦᱟᱯᱮ, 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 ᱤᱧ ᱪᱮᱫᱟᱜ ᱴᱷᱤᱠᱟᱹᱱ ᱵᱟᱹᱱᱩᱜᱼᱟ? ᱤᱧ ᱞᱟᱹᱭ ᱢᱮ ᱢᱟ᱾ ᱛᱚᱵᱮ ᱟᱹᱵᱤᱱ ᱢᱤᱫ ᱵᱤᱱ ᱛᱚᱵᱮ ᱢᱟ᱾ ᱢᱤᱫ ᱜᱮᱭᱟ ᱛᱚ᱾ ᱦᱟᱯᱮ, ᱦᱟᱯᱮ ᱞᱟᱹᱭᱟᱢ ᱠᱟᱱᱟ᱾ ᱡᱟᱦᱟᱸᱭ ᱡᱩᱫᱤ ᱵᱚᱸᱜᱟᱜ ᱠᱷᱟᱱ ᱫᱚ ᱩᱱᱤ ᱫᱚ ᱤᱧᱟᱹᱜ ᱫᱷᱚᱨᱚᱢ ᱵᱟᱦᱨᱮ ᱠᱟᱱᱟᱭ ᱛᱚ᱾ ᱤᱧ ᱛᱚ ᱡᱚᱠᱷᱚᱱ ᱠᱳᱨᱴ ᱤᱧ ᱧᱟᱢᱟ ᱩᱱ ᱥᱚᱢᱚᱭ ᱛᱤᱧ ᱢᱮᱛᱟᱭᱟ᱾ ᱱᱤᱛ ᱢᱟᱛᱚ ᱵᱟᱭ ᱫᱟᱹᱵᱤ ᱫᱟᱲᱮᱭᱟᱜᱼᱟ᱾ ᱱᱤᱛᱚᱜ ᱢᱟ ᱟᱢ ᱫᱟᱹᱵᱤ ᱠᱟᱛᱮ ᱦᱚᱸ ᱟᱢ ᱫᱚ ᱯᱷᱮᱞᱤᱭᱟᱨᱚᱜᱼᱟ᱾ ᱠᱤᱱᱛᱩ ᱟᱸᱡᱚᱢ ᱢᱮ, ᱥᱟᱱᱛᱟᱲ ᱠᱚᱣᱟᱜ ᱡᱚᱠᱷᱚᱱ ᱯᱟᱨᱴᱤᱠᱩᱞᱟᱨ ᱡᱟᱦᱮᱨ ᱵᱚᱸᱜᱟ ᱠᱟᱱᱟ, ᱟᱨ ᱡᱟᱦᱮᱨ ᱵᱚᱸᱜᱟ ᱨᱮ ᱡᱟᱦᱮᱨ ᱟᱭᱳ, ᱢᱟᱨᱟᱝ ᱵᱩᱨᱩ, ᱢᱚᱬᱮ ᱠᱚ ᱛᱩᱨᱩᱭ ᱠᱚ, ᱱᱚᱜᱼᱚᱱᱟ ᱵᱮᱛᱤᱛᱚ ᱮᱴᱟᱜ ᱡᱩᱫᱤ ᱡᱟᱦᱟᱸᱭ ᱡᱟᱦᱟᱸ ᱞᱮᱠᱟᱭ ᱵᱚᱸᱜᱟᱭᱟ, ᱩᱱᱤ ᱫᱚ ᱚᱱᱟ ᱠᱷᱤᱞᱟᱯ ᱮ ᱪᱟᱞᱟᱜᱼᱟ᱾ ᱛᱮᱦᱮᱧ ᱛᱩᱲᱩᱠᱟᱜ ᱤᱭᱟᱹᱨᱮ ᱟᱢ ᱡᱩᱫᱤᱢ ᱪᱟᱞᱟᱜᱼᱟ, ᱚᱸᱰᱮ ᱫᱚ ᱟᱢ ᱡᱩᱫᱤᱢ ᱟᱞᱞᱟ ᱵᱟᱫ ᱛᱮ ᱡᱩᱫᱤ ᱮᱴᱟᱜ ᱠᱤᱪᱷᱩ ᱠᱟᱫᱟ, ᱛᱟᱦᱚᱞᱮ ᱠᱷᱟᱱ ᱫᱚ ᱟᱢ ᱫᱚ ᱩᱱᱠᱩ ᱠᱷᱤᱞᱟᱯ ᱮᱢ ᱪᱟᱞᱟᱜᱼᱟ᱾ ᱛᱮᱦᱮᱧ ᱦᱚᱸ ᱤᱧᱟᱹᱜ ᱥᱟᱹᱨᱤ ᱫᱷᱚᱨᱚᱢ ᱡᱟᱦᱮᱨ ᱨᱮᱫᱚ ᱡᱩᱫᱤ, ᱥᱟᱹᱨᱤ ᱫᱷᱚᱨᱚᱢ ᱨᱮ ᱤᱧᱟᱹᱜ ᱡᱟᱦᱟᱸ ᱡᱟᱦᱮᱨ ᱵᱚᱸᱜᱟ ᱠᱟᱱᱟ, ᱚᱱᱟ ᱡᱟᱦᱮᱨ ᱵᱚᱸᱜᱟ ᱨᱮ ᱡᱩᱫᱤ ᱩᱞᱴᱟᱹ ᱯᱟᱞᱴᱟ ᱡᱟᱦᱟᱸᱭ ᱵᱚᱸᱜᱟᱭᱟ, ᱩᱱᱤᱭᱟᱜ ᱠᱷᱤᱞᱟᱯ ᱨᱤᱧ ᱪᱟᱞᱟᱜᱼᱟ, ᱛᱟᱦᱚᱞᱮ ᱠᱷᱟᱱ ᱜᱮ ᱦᱩᱭᱱᱟ᱾ ᱟᱫᱚ ᱟᱯᱮ ᱯᱮ ᱞᱟᱹᱭᱫᱟ, ᱦᱟᱹᱱᱤ ᱦᱟᱱᱠᱟ ᱠᱮᱫᱟᱭ, ᱢᱤᱫ ᱦᱚᱲ ᱪᱮᱫᱟᱜ ᱱᱩᱭ ᱱᱚᱝᱠᱟ ᱠᱮᱫᱟᱭ, ᱪᱮᱫ ᱞᱮᱠᱟ, ᱚᱱᱟ ᱚᱱᱠᱟ, ᱚᱱᱟ ᱞᱟᱹᱭ ᱛᱮᱫᱚ ᱚᱱᱟ ᱫᱚᱵᱚᱱ ᱟᱫ ᱟᱠᱟᱱᱟ᱾ ᱩᱱᱠᱩ ᱦᱚᱸ ᱱᱚᱜᱼᱚ ᱱᱚᱝᱠᱟ ᱟᱯᱮ ᱞᱮᱠᱟ᱾ ᱛᱷᱤᱨ ᱵᱤᱱ, ᱛᱷᱤᱨ ᱵᱤᱱ, ᱚᱱᱟ ᱞᱟᱹᱭ ᱦᱚᱪᱚᱧ ᱵᱤᱱ᱾ ᱱᱚᱜᱼᱚᱭ ᱛᱚᱵᱤᱱ ᱞᱟᱹᱭ ᱠᱮᱫᱟ ᱡᱮ ᱟᱫ ᱟᱠᱟᱱᱟ ᱵᱚᱱ᱾ ᱱᱚᱣᱟ ᱠᱟᱛᱷᱟ ᱜᱮ ᱢᱟᱱᱟᱣ ᱦᱩᱭᱩᱜ ᱛᱟᱵᱚᱱᱟ ᱟᱵᱚ, ᱡᱮ ᱟᱵᱚ ᱫᱚ ᱥᱟᱹᱨᱤ ᱜᱮᱵᱚᱱ ᱟᱫ ᱟᱠᱟᱱᱟ᱾ ᱦᱳᱭ ᱛᱚ, ᱟᱫᱚ ᱯᱟᱸᱡᱟᱭ ᱫᱟᱵᱚᱱ ᱛᱚ, ᱥᱟᱹᱨᱤ ᱜᱮᱵᱚᱱ ᱟᱫ ᱟᱠᱟᱱᱟ ᱛᱚ᱾ ᱛᱮᱦᱮᱧ ᱡᱩᱫᱤ ᱟᱵᱚ ᱵᱟᱵᱚᱱ ᱟᱫ ᱠᱚᱜᱼᱟ, ᱛᱚᱵᱮ ᱛᱮᱦᱮᱧ ᱫᱚ ᱟᱹᱵᱤᱱ ᱡᱩᱫᱤ ᱵᱤᱱ ᱵᱟᱦᱟᱜ ᱠᱟᱱᱟ, ᱛᱮᱦᱮᱧ ᱟᱞᱮ ᱟᱹᱛᱩ ᱨᱮᱠᱚ ᱵᱟᱦᱟ ᱠᱚᱜᱼᱟ᱾ ᱛᱮᱦᱮᱧ ᱡᱩᱫᱤ ᱟᱞᱮ ᱟᱹᱛᱩ ᱨᱮᱠᱚ ᱵᱟᱦᱟᱜ ᱠᱟᱱᱟ, ᱛᱮᱦᱮᱧ ᱣᱟᱨᱞᱰ ᱨᱮ ᱡᱟᱦᱟᱸ ᱛᱤᱱᱟᱹᱜ ᱥᱟᱱᱛᱟᱲ ᱢᱮᱱᱟᱜ, ᱟᱹᱞᱤᱧ ᱢᱩᱰᱟᱹᱣᱟᱜ ᱠᱟᱛᱷᱟ ᱞᱤᱧ ᱵᱟᱫ ᱠᱮᱫᱟ᱾ ᱢᱩᱰᱟᱹᱣᱟᱜ ᱠᱟᱛᱷᱟ ᱞᱤᱧ ᱵᱟᱫ ᱠᱮᱫᱟ, ᱥᱟᱹᱨᱤ ᱫᱷᱚᱨᱚᱢ ᱞᱤᱧ ᱥᱟᱵ ᱠᱮᱫᱟ᱾ ᱯᱩᱨᱟᱹ ᱣᱟᱨᱞᱰ ᱨᱮᱫᱚ ᱥᱟᱱᱛᱟᱲ ᱢᱤᱫ ᱛᱮᱠᱚ ᱵᱚᱸᱜᱟ ᱠᱚᱜᱼᱟ᱾ ᱢᱮᱱᱠᱷᱟᱱ ᱚᱱᱟ ᱫᱚ ᱪᱤᱠᱟᱹᱛᱮ ᱤᱭᱟᱹᱭᱮᱱᱟ? ᱠᱟᱨᱚᱱ ᱟᱹᱵᱤᱱ ᱱᱚᱰᱮ ᱫᱚ ᱢᱟᱱᱟᱜ ᱠᱟᱱᱟ ᱥᱮ ᱵᱟᱝ ᱡᱮ ᱟᱫ ᱟᱠᱟᱱᱟ ᱵᱚᱱ ᱢᱤᱫᱴᱮᱱ ᱟᱵᱚ? ᱵᱟ, ᱚᱱᱟ ᱠᱷᱟᱹᱛᱤᱨ ᱛᱮᱫᱚ ᱵᱟᱝ, ᱚᱱᱟ ᱫᱚ ᱡᱩᱠᱛᱤ ᱵᱟᱹᱱᱩᱜ ᱛᱟᱢᱟ, ᱤᱧ ᱞᱟᱹᱭᱟᱢ ᱠᱟᱱᱟ᱾ ᱟᱫᱚ ᱪᱮᱫᱟᱜ ᱚᱱᱠᱟ ᱵᱚᱱ ᱪᱮᱫᱟᱜ ᱡᱩᱠᱛᱤ ᱵᱟᱹᱱᱩᱜᱼᱟ? ᱪᱮᱫᱟᱜ ᱡᱩᱠᱛᱤ ᱵᱟᱹᱱᱩᱜᱼᱟ, ᱟᱫᱚᱧ ᱞᱟᱹᱭ ᱮᱫᱟ᱾ ᱟᱢ ᱡᱚᱠᱷᱚᱱᱤᱧ ᱞᱟᱹᱭ ᱠᱮᱫᱟ ᱡᱩᱠᱛᱤ ᱵᱟᱹᱱᱩᱜᱼᱟ, ᱚᱱᱟ ᱫᱚ ᱟᱸᱡᱚᱢ ᱢᱮ, ᱪᱮᱫᱟᱜ ᱡᱩᱠᱛᱤ ᱵᱟᱹᱱᱩᱜᱼᱟ᱾ ᱛᱮᱦᱮᱧ ᱟᱵᱚ ᱫᱚ ᱦᱚᱲᱟᱜ ᱫᱤᱥᱚᱢ ᱨᱮ ᱵᱚᱱ ᱵᱟᱥ ᱮᱫᱟ, ᱥᱟᱹᱨᱤ ᱠᱟᱛᱷᱟ ᱫᱚ ᱞᱟᱹᱭ ᱠᱟᱱᱟ ᱱᱚᱣᱟ᱾ ᱟᱵᱚ ᱮᱠᱷᱚᱱᱳ ᱯᱚᱨᱡᱚᱱᱛᱚ ᱫᱤᱥᱚᱢ ᱵᱟᱵᱚ ᱧᱟᱢ ᱠᱟᱫᱟ ᱵᱚᱱ, ᱫᱤᱥᱚᱢ ᱫᱚ ᱮᱢ ᱦᱚᱴᱚ ᱟᱠᱟᱫ ᱵᱚᱱᱟ, ᱥᱤᱫᱩ ᱠᱟᱹᱱᱦᱩ ᱠᱚ ᱮᱢ ᱦᱚᱴᱚ ᱟᱠᱟᱫ ᱵᱚᱱᱟ, ᱚᱱᱟ ᱫᱚ ᱵᱟᱵᱚ ᱪᱤᱱᱦᱟᱹᱣ ᱫᱟᱲᱮᱭᱟᱫᱟ, ᱵᱟᱵᱚ ᱧᱮᱞ, ᱢᱟᱱᱮ, ᱵᱟᱵᱚ ᱴᱷᱟᱹᱣᱠᱟᱹ ᱫᱟᱲᱮᱭᱟᱫᱟ᱾ ᱠᱤᱱᱛᱩ ᱱᱤᱛᱚᱜ ᱫᱚ ᱟᱵᱚ ᱦᱚᱲᱟᱜ ᱫᱤᱥᱚᱢ ᱨᱮ, ᱢᱟᱱᱮ, ᱞᱟᱡ ᱵᱚᱱ ᱞᱟᱫᱮ ᱠᱟᱫᱟ᱾ ᱪᱮᱫ ᱞᱮᱠᱟ? ᱛᱮᱦᱮᱧ ᱩᱱᱠᱩ ᱡᱩᱫᱤ ᱠᱚ ᱜᱚᱴᱟᱭᱟ ᱱᱟᱦᱟᱜ, ᱫᱤᱥᱚᱢ ᱫᱚ, ᱢᱟᱱᱮ, ᱢᱤᱫᱴᱟᱝ ᱥᱚᱨᱠᱟᱨᱮ ᱪᱟᱞᱟᱣ ᱮᱫᱟ ᱱᱚᱰᱮ, ᱩᱱᱤ ᱥᱚᱨᱠᱟᱨ ᱡᱩᱫᱤ ᱟᱢᱮ ᱴᱷᱟᱹᱣᱠᱟᱹ ᱟᱢᱟ ᱡᱮ ᱟᱢ ᱫᱚ ᱱᱚᱜᱼᱚᱭ ᱯᱷᱟᱹᱜᱩᱱ ᱵᱚᱸᱜᱟ ᱨᱮᱱᱟᱜ 5 ᱛᱟᱹᱨᱤᱠᱷ ᱮᱢ ᱵᱟᱦᱟᱜᱼᱟ, ᱟᱨ ᱪᱟᱹᱛ ᱵᱚᱸᱜᱟ ᱨᱮᱱᱟᱜ ᱥᱮ ᱵᱟᱹᱭᱥᱟᱹᱠᱷ ᱵᱚᱸᱜᱟ ᱨᱮᱱᱟᱜ 5 ᱛᱟᱹᱨᱤᱠᱷ ᱮ ᱢᱟᱜ ᱢᱚᱬᱮᱜᱼᱟ, ᱡᱩᱫᱤ ᱱᱚᱝᱠᱟ ᱢᱤᱫᱴᱟᱝ ᱜᱚᱴᱟ ᱵᱩᱴᱟᱹ ᱟᱢᱟᱭ, ᱚᱱᱟ ᱫᱚ ᱩᱱᱤ ᱦᱟᱹᱱᱤᱭᱟᱜ ᱛᱤ ᱨᱮ, ᱟᱢᱟᱜ ᱛᱤ ᱨᱮᱫᱚ ᱵᱟᱹᱱᱩᱜᱼᱟ᱾ ᱛᱟᱦᱚᱞᱮ ᱠᱷᱟᱱ ᱟᱢᱨᱮᱱ ᱦᱚᱲ ᱥᱮ ᱡᱚᱛᱚ ᱚᱱᱟ ᱡᱟᱭᱜᱟ ᱨᱮᱜᱮ ᱠᱚ ᱜᱩᱭᱩᱨᱚᱜᱼᱟ᱾ ᱪᱮᱫᱟᱜ? ᱟᱫᱚ ᱚᱱᱟ ᱥᱚᱨᱠᱟᱨ ᱫᱚ ᱪᱮᱫᱟᱜ ᱜᱚᱴᱟ ᱵᱟᱭ ᱤᱫᱤ? ᱥᱮᱫᱟᱭ ᱦᱟᱯᱲᱟᱢ ᱠᱚ ᱟᱨᱮ ᱵᱟᱵᱟ, ᱥᱮᱫᱟᱭ ᱟᱸᱡᱚᱢ ᱢᱮ, ᱱᱚᱰᱮ ᱥᱚᱨᱠᱟᱨᱮ ᱨᱟᱡᱽ ᱮᱫ ᱛᱟᱢ ᱫᱚ ᱟᱢᱟᱜ ᱡᱟᱭᱜᱟ ᱨᱮ᱾ ᱟᱢ ᱠᱤ ᱵᱷᱤᱱᱟᱹ ᱨᱮ ᱦᱮᱱᱟᱜ ᱢᱮᱭᱟ? ᱦᱟᱯᱮ, ᱦᱟᱯᱮ, ᱛᱟᱦᱚᱞᱮ ᱟᱢ ᱫᱚ ᱠᱳᱨᱴ ᱫᱚ ᱪᱮᱫᱟᱜ ᱮᱢ ᱠᱚᱠᱚᱭ ᱠᱟᱱᱟ? ᱠᱳᱨᱴ ᱫᱚ ᱥᱚᱨᱠᱟᱨ ᱴᱷᱮᱱ ᱟᱢᱮᱢ ᱵᱟᱛᱟᱣ ᱞᱮᱠᱷᱟᱱ ᱜᱮᱛᱚ ᱦᱩᱭᱱᱟ᱾ ᱟᱢ ᱫᱚ ᱠᱳᱨᱴ ᱫᱚ ᱪᱮᱫᱟᱜ ᱥᱚᱨᱠᱟᱨ ᱴᱷᱮᱱᱮᱢ ᱠᱚᱠᱚᱭ ᱠᱟᱱᱟ? ᱥᱚᱨᱠᱟᱨᱮᱢ ᱞᱟᱹᱭ ᱫᱟ, ᱥᱚᱨᱠᱟᱨᱮ ᱜᱚᱴᱟ ᱟᱢᱟ, ᱟᱢᱮᱢ ᱞᱟᱹᱭᱮᱫ ᱫᱚ, ᱛᱟᱦᱚᱞᱮ ᱠᱳᱨᱴ ᱫᱚ ᱥᱚᱨᱠᱟᱨ ᱫᱚ ᱪᱮᱫᱟᱜ ᱜᱚᱴᱟ ᱟᱢ ᱠᱟᱱᱟ? ᱟᱢ ᱛᱮᱜᱮ ᱛᱚᱢ ᱞᱟᱹᱭ ᱠᱮᱭᱟ ᱡᱮ ᱤᱧᱟᱹᱜ ᱫᱚ ᱱᱚᱣᱟ ᱠᱳᱨᱴ, ᱟᱯᱮ ᱯᱮ ᱞᱟᱹᱭ ᱠᱮᱭᱟ ᱥᱟᱨᱱᱟ, ᱟᱨ ᱟᱞᱮ ᱞᱟᱹᱭ ᱠᱮᱭᱟ ᱥᱟᱹᱨᱤ ᱠᱳᱨᱴ, ᱟᱞᱮᱭᱟᱜ ᱢᱟ ᱦᱩᱭᱱᱟ, ᱡᱚᱛᱚ ᱠᱚᱛᱮ ᱪᱟᱵᱟᱭᱮᱱᱟ᱾ ᱚᱱᱟ ᱫᱚ ᱵᱟᱝ ᱜᱚᱢᱠᱮ᱾ ᱵᱟᱝ, ᱵᱟᱝ, ᱟᱹᱞᱤᱧ ᱪᱮᱫ ᱞᱤᱧ ᱞᱟᱹᱭᱫᱟ, ᱥᱟᱹᱨᱤ ᱫᱷᱚᱨᱚᱢ ᱨᱮ ᱛᱮᱦᱮᱧ ᱜᱮ ᱡᱷᱚᱛᱚ ᱠᱚ ᱢᱟᱱᱟᱣ ᱟᱹᱜᱩ ᱠᱮᱫᱟ᱾ ᱵᱚᱸᱜᱟ ᱛᱚ ᱢᱤᱫᱴᱮᱡ ᱦᱩᱭ ᱫᱚᱨᱠᱟᱨ ᱛᱟᱦᱮᱸ ᱠᱟᱱᱟ, ᱚᱱᱟ ᱫᱚ ᱚᱸᱰᱮ ᱫᱚ ᱥᱚᱨᱠᱟᱨ ᱦᱩᱭᱩᱜ ᱠᱟᱱᱟ, ᱵᱚᱸᱜᱟ ᱫᱚ ᱢᱤᱫ ᱜᱮᱭᱟ ᱛᱚ᱾ ᱵᱚᱸᱜᱟ ᱫᱚ ᱚᱠᱚᱭ ᱞᱟᱹᱭᱫᱟ ᱵᱷᱤᱱᱟᱹ ᱜᱮᱭᱟ? ᱟᱸᱡᱚᱢ ᱢᱮ, ᱡᱟᱦᱮᱨ ᱨᱮ ᱠᱤ ᱟᱢ ᱡᱟᱦᱮᱨ ᱟᱭᱳ ᱵᱟᱫ ᱛᱮᱢ ᱵᱚᱸᱜᱟ ᱟᱠᱚ ᱠᱟᱱᱟ ᱡᱟᱦᱟᱸᱭ ᱮᱴᱟᱜ ᱠᱚ? ᱟᱢ ᱜᱮ ᱢᱤᱫᱴᱟᱝ ᱠᱩᱞᱤᱭᱮᱫ ᱢᱮᱭᱟ ᱢᱟ᱾ ᱵᱟᱝ, ᱡᱟᱦᱮᱨ ᱟᱭᱳ ᱥᱟᱶ ᱫᱚ ᱚᱠᱚᱭ ᱦᱚᱸ ᱵᱟᱹᱧ ᱵᱚᱸᱜᱟᱭᱟ᱾ ᱦᱮᱸ, ᱛᱟᱦᱚᱞᱮ ᱛᱚ ᱢᱤᱫ ᱜᱮᱭᱟ, ᱛᱟᱦᱚᱞᱮ ᱠᱷᱟᱱ ᱜᱮ ᱢᱤᱫ᱾ ᱟᱢ ᱥᱟᱡᱟᱣ ᱥᱟᱯᱲᱟᱣ ᱦᱚᱭᱛᱳ ᱠᱟᱹᱴᱤᱡ ᱪᱟᱞᱟᱝ ᱩᱞᱴᱟᱹ ᱠᱟᱫᱟ, ᱚᱱᱟ ᱫᱚ ᱟᱞᱟᱫᱟ ᱵᱤᱥᱚᱭ ᱠᱟᱱᱟ᱾ ᱚᱱᱟ ᱫᱚ ᱡᱷᱚᱛᱚ ᱫᱷᱚᱨᱚᱢ ᱨᱮᱜᱮ ᱢᱮᱱᱟᱜᱼᱟ, ᱚᱱᱟ ᱫᱚ ᱵᱟᱢ ᱢᱤᱫ ᱫᱟᱲᱮᱭᱟᱜᱼᱟ᱾ ᱠᱤᱱᱛᱩ ᱡᱟᱦᱟᱸ ᱢᱮᱱ ᱩᱫᱽᱫᱮᱥᱥᱚ ᱠᱟᱱᱟ, ᱡᱟᱦᱟᱸ ᱢᱤᱫᱴᱟᱝ ᱡᱤᱱᱤᱥ ᱠᱟᱱᱟ, ᱚᱱᱟ ᱫᱚ ᱵᱟᱢ ᱦᱟᱱᱛᱮ ᱱᱟᱛᱮ ᱫᱟᱲᱮᱭᱟᱜᱼᱟ᱾ ᱪᱮᱫ ᱢᱤᱫ ᱛᱮᱠᱚ ᱞᱟᱹᱭ ᱢᱮᱥᱮ? ᱚᱱᱮ ᱡᱮ ᱢᱤᱫᱴᱟᱝ ᱠᱚ ᱥᱟᱠᱥᱮᱥ ᱦᱚᱪᱚ ᱠᱟᱫᱟ ᱡᱮ ᱜᱮᱨᱮᱱᱴᱤ, ᱢᱟᱱᱮ ᱟᱢ ᱦᱤᱱᱫᱩ ᱞᱟᱹᱭ ᱢᱟᱱᱮ ᱜᱮ ᱟᱢ ᱫᱚ ᱢᱚᱱᱫᱤᱨ ᱨᱮ ᱵᱚᱸᱜᱟ ᱦᱩᱭᱩᱜ ᱛᱟᱢᱟ, ᱱᱚᱣᱟᱴᱟᱜ ᱜᱮ ᱢᱟᱱᱮ ᱯᱨᱚᱢᱟᱱ ᱠᱚ ᱮᱢ ᱠᱟᱫᱟ᱾ ᱟᱫᱚ ᱛᱮᱦᱮᱧ ᱟᱵᱚ ᱦᱚᱸ ᱡᱩᱫᱤ ᱢᱟᱱᱮ ᱫᱷᱚᱨᱚᱢ ᱵᱚᱱ ᱧᱟᱢᱟ, ᱱᱚᱣᱟ ᱴᱩᱠᱩ ᱜᱮ ᱦᱩᱭᱩᱜ ᱢᱟ ᱡᱮ ᱢᱟᱱᱮ ᱢᱤᱫᱴᱟᱝ ᱞᱟᱹᱭᱛᱮ ᱡᱮ ᱱᱚᱣᱟ ᱫᱚ ᱡᱟᱦᱮᱨ ᱵᱚᱸᱜᱟ ᱠᱚ ᱦᱩᱭᱩᱜ ᱢᱟ, ᱱᱚᱜᱼᱚ ᱱᱟ ᱠᱚ ᱞᱟᱹᱭᱟ᱾ ᱟᱨ ᱠᱤᱱᱛᱩ ᱥᱟᱨᱱᱟ ᱡᱚᱠᱷᱚᱱ ᱧᱟᱢᱚᱜᱼᱟ ᱥᱮ, ᱱᱚᱰᱮ ᱫᱚ ᱡᱟᱦᱮᱨ, ᱚᱱᱮ ᱚᱱᱟ ᱵᱟᱝ ᱯᱨᱚᱢᱟᱱᱚᱜ ᱛᱟᱵᱚᱱᱟ᱾ ᱠᱟᱹᱴᱤᱡ ᱩᱭᱦᱟᱹᱨ ᱛᱟᱵᱚᱱ ᱯᱮ ᱟᱯᱮ ᱦᱚᱸ᱾ ᱟᱯᱮ ᱡᱩᱫᱤ ᱢᱟᱨᱟᱝ ᱵᱩᱨᱩ ᱟᱨ ᱡᱟᱦᱮᱨ ᱟᱭᱳ ᱡᱩᱫᱤ ᱩᱱᱠᱤᱱ ᱪᱮᱛᱟᱱ ᱨᱮ ᱥᱨᱚᱫᱷᱟ ᱢᱮᱱᱟᱜᱼᱟ, ᱛᱟᱦᱞᱮ ᱡᱟᱦᱮᱨ ᱵᱟᱧᱪᱟᱣ ᱨᱮ ᱡᱩᱫᱤ ᱜᱚᱲᱚ ᱢᱮᱱᱟᱜ ᱛᱟᱵᱚᱱᱟ, ᱛᱟᱦᱞᱮ ᱟᱵᱚ ᱫᱚ ᱡᱟᱦᱮᱨ ᱚᱱᱟ ᱜᱮᱨᱮᱱᱴᱤᱜ ᱛᱟᱵᱚᱱ ᱢᱟᱥᱮ᱾ ᱛᱟᱨᱯᱚᱨᱮ ᱚᱠᱚᱭᱮ ᱦᱤᱡᱩᱜ ᱵᱟᱭ ᱦᱤᱡᱩᱜ, ᱚᱱᱟ ᱫᱚ ᱯᱚᱨᱮ ᱨᱮᱱᱟᱜ ᱠᱟᱛᱷᱟ ᱠᱟᱱᱟ᱾ ᱟᱢ ᱜᱮᱨᱮᱱᱴᱤ ᱢᱮ ᱡᱮ ᱡᱟᱦᱮᱨ ᱵᱚᱸᱜᱟ ᱞᱟᱹᱭ, ᱤᱧ ᱡᱟᱦᱮᱨ ᱵᱚᱸᱜᱟ ᱞᱟᱹᱭ, ᱢᱟᱱᱮ ᱤᱧᱟᱹᱜ ᱫᱷᱚᱨᱚᱢ ᱠᱚ ᱞᱟᱹᱭ ᱢᱟᱱᱮ ᱜᱮ ᱡᱟᱦᱮᱨ ᱵᱚᱸᱜᱟ ᱦᱤᱡᱩᱜ ᱢᱟ᱾ ᱡᱮᱢᱚᱱ ᱦᱤᱱᱫᱩ ᱞᱟᱹᱭ ᱞᱮᱠᱷᱟᱱ ᱜᱮ ᱢᱚᱱᱫᱤᱨ ᱦᱤᱡᱩᱜ ᱠᱟᱱᱟ᱾ ᱛᱮᱦᱮᱧ ᱚᱱᱠᱟ ᱜᱮ, ᱛᱮᱦᱮᱧ ᱟᱵᱚ ᱦᱚᱸ, ᱢᱟᱱᱮ ᱥᱟᱹᱨᱤ ᱫᱷᱚᱨᱚᱢ ᱞᱟᱹᱭ ᱞᱮᱠᱷᱟᱱ ᱜᱮ ᱡᱟᱦᱮᱨ ᱦᱤᱡᱩᱜᱼᱟ᱾ ᱟᱨ ᱡᱩᱫᱤ ᱥᱟᱨᱱᱟ ᱫᱷᱚᱨᱚᱢ ᱮᱢ ᱞᱟᱹᱭᱟ ᱥᱮ, ᱚᱸᱰᱮ ᱡᱟᱦᱮᱨ ᱵᱟᱭ ᱦᱤᱡᱩᱜ ᱠᱟᱱᱟ᱾ ᱩᱱᱤ ᱫᱟᱹᱵᱤᱭᱟᱭ ᱱᱟᱜ ᱟᱞᱮ, ᱩᱱᱠᱩ ᱟᱸᱡᱚᱢ ᱢᱮ ᱥᱮ, ᱤᱧ ᱠᱟᱛᱷᱟ ᱨᱮᱱᱟᱜ ᱞᱟᱹᱭ ᱠᱮᱫᱟ, ᱥᱟᱨᱱᱟ ᱫᱷᱚᱨᱚᱢ ᱧᱟᱢ ᱠᱮᱫᱟ, ᱠᱳᱰ ᱧᱟᱢ ᱮᱱᱟ, ᱴᱷᱤᱠ ᱟᱪᱷᱮ᱾ ᱟᱢ ᱫᱚ ᱱᱟᱜ ᱟᱢᱮᱢ ᱞᱟᱹᱭᱟ ᱡᱮ ᱦᱮᱸ, ᱡᱟᱦᱮᱨ ᱵᱚᱸᱜᱟ ᱢᱟᱱᱮ, ᱥᱟᱨᱱᱟ ᱢᱟᱱᱮ ᱡᱟᱦᱮᱨ ᱵᱚᱸᱜᱟ, ᱦᱟᱹᱱᱤ ᱞᱟᱹᱭᱟ ᱦᱮᱸ, ᱥᱟᱨᱱᱟ ᱢᱟᱱᱮ ᱥᱟᱨᱱᱟ ᱥᱛᱷᱚᱞ, ᱟᱨ ᱩᱱᱤ ᱞᱟᱹᱭᱟ ᱵᱟᱝ, ᱥᱟᱨᱱᱟ ᱢᱟᱱᱮ ᱥᱟᱨᱱᱟ ᱢᱟᱭᱟ, ᱫᱷᱚᱨᱢᱮᱥ᱾ ᱩᱱᱤ ᱫᱷᱚᱨᱢᱮᱥ ᱯᱟᱹᱴᱤ ᱡᱟᱦᱟᱸ ᱥᱟᱨᱱᱟᱭ ᱞᱟᱹᱭᱫᱟ, ᱫᱷᱚᱨᱢᱮᱥ ᱯᱟᱹᱴᱤ ᱩᱱᱤ ᱟᱲᱟᱜ ᱜᱤᱰᱤ ᱠᱟᱜᱼᱟᱭ᱾ ᱛᱟᱦᱞᱮ ᱟᱢ ᱚᱠᱚᱭᱮᱢ ᱨᱟᱡᱽ ᱦᱚᱴᱚ ᱠᱟᱭ ᱠᱟᱱᱟ? ᱟᱢᱟᱜ ᱢᱟᱱᱮ ᱪᱮᱫ ᱞᱮᱠᱟ, ᱢᱟᱱᱮ ᱟᱢᱟᱜ ᱠᱷᱟᱴᱟᱣ ᱛᱮ ᱟᱢ ᱚᱠᱚᱭᱮᱢ ᱦᱤᱨᱳ ᱦᱚᱴᱚ ᱠᱟᱭ ᱠᱟᱱᱟ? ᱚᱠᱚᱭᱮᱢ ᱯᱨᱚᱛᱤᱥᱴᱷᱤᱛ ᱦᱚᱴᱚ ᱠᱟᱭ ᱠᱟᱱᱟ? ᱚᱱᱟ ᱯᱮ ᱩᱭᱦᱟᱹᱨ ᱠᱟᱜ ᱛᱟᱵᱚᱱᱟ ᱠᱤ? ᱵᱟᱯᱮ ᱩᱭᱦᱟᱹᱨ ᱠᱟᱜ ᱛᱟᱵᱚᱱᱟ᱾ ᱚᱱᱟ ᱩᱭᱦᱟᱹᱨ ᱛᱟᱵᱚ, ᱟᱸᱡᱚᱢ ᱯᱮ, ᱱᱚᱜᱼᱚ ᱱᱟ ᱩᱭᱦᱟᱹᱨ ᱞᱮᱱᱠᱷᱟᱱ ᱜᱮ ᱪᱮᱫ ᱦᱚᱸ ᱵᱟᱝ ᱪᱤᱠᱟᱹ ᱦᱩᱭᱩᱜᱼᱟ᱾ ᱟᱯᱮ ᱫᱚ ᱱᱤᱨᱟᱹᱴ ᱥᱟᱱᱛᱟᱲ ᱨᱮ ᱛᱟᱦᱮᱱ ᱛᱟᱵᱚᱱ ᱯᱮ᱾ ᱚᱱᱠᱟ ᱢᱟ ᱟᱹᱰᱤ ᱜᱟᱱ ᱜᱮ ᱦᱚᱲ ᱠᱚ ᱥᱟᱨᱱᱟ ᱠᱚ ᱞᱟᱹᱭᱮᱫ ᱠᱟᱱᱟ ᱦᱟᱸᱜ᱾ ᱥᱟᱨᱱᱟ ᱠᱚ ᱞᱟᱹᱭᱮᱫ ᱠᱟᱱᱟ, ᱟᱫᱚ ᱠᱚ ᱞᱟᱹᱭ ᱫᱟ ᱟᱞᱮ ᱦᱚᱸ ᱮᱥᱴᱤ ᱠᱟᱱᱟᱞᱮ᱾ ᱚᱱᱠᱟ ᱠᱚ, ᱟᱫᱚ ᱩᱱᱠᱩ ᱵᱤᱱ ᱟᱲᱟᱜ ᱟᱠᱚᱣᱟ ᱛᱮ ᱦᱟᱸᱜ? ᱟᱨᱚ ᱯᱮ ᱮᱥᱴᱤ ᱯᱮ ᱟᱲᱟᱜ ᱟᱠᱚ ᱠᱟᱱᱟ᱾ ᱱᱩᱠᱩ ᱛᱚ ᱠᱩᱲᱵᱤ ᱠᱚᱠᱚ ᱞᱟᱹᱞᱟᱹᱭ ᱠᱟᱱᱟ ᱥᱟᱨᱱᱟ ᱟᱞᱮ ᱦᱚᱸ᱾ ᱢᱟ ᱩᱱᱠᱩ ᱮᱥᱴᱤ ᱠᱚ᱾ ᱮᱥᱴᱤ᱾ ᱩᱱᱠᱩ ᱥᱟᱨᱱᱟ, ᱱᱩᱠᱩ ᱢᱟ ᱨᱤᱡᱮᱱ ᱠᱚ ᱞᱟᱹᱭᱮᱫ ᱠᱟᱱᱟ ᱟᱞᱮ ᱥᱟᱨᱱᱟ ᱠᱟᱱᱟᱞᱮ᱾ ᱚᱠᱚᱭ? ᱟᱹᱵᱤᱱ ᱡᱷᱚᱛᱚ ᱜᱮᱵᱤᱱ ᱢᱮᱥᱟ ᱠᱟᱠᱚᱣᱟ᱾ ᱵᱟᱝ, ᱤᱧ ᱫᱚ ᱥᱟᱨᱱᱟ ᱫᱚ ᱵᱟᱹᱧ ᱢᱮᱥᱟᱭᱮᱫ ᱠᱚᱫᱚ᱾ ᱤᱧ ᱫᱚ ᱥᱟᱹᱨᱤ ᱫᱷᱚᱨᱚᱢ, ᱦᱟᱯᱮ, ᱤᱧ ᱯᱚᱨᱮᱧ, ᱤᱧ ᱜᱮᱨᱮᱱᱴᱤ ᱞᱮᱱ ᱜᱤᱧ, ᱤᱧ ᱨᱤᱦᱤᱴ ᱞᱮᱱ ᱜᱤᱧ, ᱛᱟᱨᱯᱚᱨᱮ ᱚᱠᱚᱭᱮᱢ ᱦᱤᱡᱩᱜᱼᱟ ᱥᱮ ᱵᱟᱢ ᱦᱤᱡᱩᱜᱼᱟ, ᱤᱧᱟᱹᱜ ᱪᱷᱟᱛᱟ ᱠᱮᱴᱮᱡ ᱥᱟᱺᱦᱤᱡ ᱤᱧ ᱥᱟᱵ ᱞᱮᱜᱮ, ᱛᱟᱨᱯᱚᱨᱮ ᱡᱩᱫᱤᱧ ᱢᱚᱱᱮ ᱢᱮᱭᱟᱹᱧ ᱢᱮᱥᱟ ᱢᱤᱭᱟᱹᱧ, ᱵᱟᱠᱷᱟᱱ ᱵᱟᱹᱧ ᱢᱮᱥᱟ ᱢᱮᱭᱟ ᱟᱢ ᱫᱚ᱾ ᱟᱢ ᱫᱚ ᱪᱮᱞᱮ ᱠᱟᱱᱟᱢ? ᱚᱱᱠᱟ ᱫᱚ ᱵᱟᱯᱮ ᱞᱟᱹᱭ ᱫᱚ, ᱟᱯᱮ ᱜᱮᱯᱮ ᱫᱟᱹᱲ ᱪᱟᱞᱟᱜ ᱠᱟᱱ ᱫᱚ, ᱢᱮᱥᱟᱜ ᱠᱟᱱ ᱫᱚᱯᱮ᱾